ᱠᱟᱹᱢᱤ ᱠᱚᱦᱚᱸ ᱵᱟᱹᱠᱤᱱ ᱧᱟᱢ ᱞᱮᱫᱟ᱾ ᱟᱨ ᱵᱚᱸᱜᱟ ᱛᱟᱞᱟ ᱟᱠᱟᱱ ᱟᱭᱳ ᱵᱟᱵᱟ ᱟᱥ ᱠᱚ ᱵᱟᱝ ᱯᱩᱨᱩᱱ ᱞᱮᱱᱟ᱾ ᱱᱩᱠᱤᱱ ᱵᱟᱝ ᱦᱚᱲ ᱫᱚ ᱟᱹᱠᱤᱱ ᱠᱟᱱ᱾ ᱟᱡ ᱟᱭᱳ ᱵᱟᱵᱟ ᱟᱥ ᱠᱩᱠᱢᱩ ᱟᱨ ᱟᱞᱟᱝ ᱟᱭᱳ ᱵᱟᱵᱟ᱾ ᱦᱳᱭ᱾ ᱚᱱᱟᱛᱤᱧ ᱢᱮᱱᱮᱫ ᱛᱟᱦᱮᱱ ᱠᱟᱱᱟ, ᱪᱟᱞᱟᱣ ᱵᱟᱹᱵᱩ ᱫᱚ ᱡᱟᱦᱟᱸ ᱞᱮᱠᱟᱛᱮ ᱵᱟᱲᱟᱭ ᱠᱷᱟᱱ ᱡᱟᱱᱟᱢ ᱟᱭᱳ ᱵᱟᱵᱟ ᱟᱥ ᱠᱩᱠᱢᱩ ᱦᱚᱸ ᱯᱩᱨᱩᱱᱚᱜ ᱛᱟᱹᱠᱤᱱᱟ᱾ ᱦᱳᱭ, ᱛᱟᱞᱟ ᱵᱟᱹᱵᱩ ᱵᱚᱱ ᱦᱚᱲᱟᱭ ᱠᱷᱟᱱ ᱢᱟ ᱟᱹᱰᱤ ᱨᱟᱹᱥᱠᱟᱹ ᱜᱤᱧ ᱵᱩᱡᱷᱟᱹᱣ ᱠᱮᱫ᱾ ᱢᱟᱥᱮ ᱵᱷᱟᱞᱟ, ᱛᱟᱞᱟ ᱵᱟᱹᱵᱩ ᱞᱟᱝ ᱦᱚᱲᱟᱭ ᱠᱷᱟᱱ ᱫᱚ ᱤᱧ ᱦᱚᱸ ᱛᱤᱱᱟᱹᱜ ᱠᱟᱹᱢᱤ ᱠᱚ ᱟᱹᱰᱤ ᱱᱟᱯᱟᱭ ᱜᱤᱧ ᱛᱟᱦᱮᱱᱟ ᱟᱨ ᱡᱟᱦᱟᱸ ᱥᱮᱫ ᱦᱚᱸᱧ ᱪᱟᱞᱟᱣ ᱫᱟᱲᱮᱭᱟᱜᱼᱟ᱾ ᱦᱳᱭ, ᱟᱞᱟᱝ ᱦᱚᱸ ᱠᱟᱹᱢᱤ ᱠᱚᱨᱮ ᱠᱷᱚᱱ ᱠᱤᱪᱷᱩ ᱞᱟᱝ ᱩᱫᱽᱜᱟᱹᱣ ᱧᱚᱜ ᱠᱚᱜᱼᱟ ᱦᱟᱛᱮ᱾ ᱦᱳᱭ᱾ ᱪᱮᱫ ᱵᱮᱱ ᱨᱚᱯᱚᱲᱚᱜ ᱠᱟᱱ ᱛᱟᱦᱮᱱᱟ? ᱨᱚᱯᱚᱲ? ᱦᱚᱯᱚᱱ ᱵᱟᱹᱵᱩ ᱦᱮᱡ ᱮᱱᱟ᱾ ᱦᱳᱭ, ᱦᱤᱞᱤ᱾ ᱦᱚᱯᱚᱱ ᱵᱟᱹᱵᱩ᱾ ᱦᱮᱸ, ᱞᱟᱹᱭ ᱢᱮ᱾ ᱤᱧ ᱫᱩᱧ ᱢᱮᱱᱮᱫ ᱛᱟᱦᱮᱸ ᱠᱟᱱᱟ, ᱛᱟᱞᱟ ᱫᱟ ᱡᱟᱦᱟᱸ ᱞᱮᱠᱟ ᱠᱟᱛᱮ ᱵᱟᱹᱦᱩᱣᱟᱭ ᱠᱷᱟᱱ ᱟᱹᱰᱤ ᱵᱷᱟᱹᱜᱤᱜᱼᱟ᱾ ᱵᱷᱟᱹᱜᱤ ᱵᱟᱝ ᱦᱩᱭ ᱠᱚᱜᱼᱟ? ᱚᱱᱟ ᱢᱟ ᱴᱷᱤᱠ ᱜᱮ᱾ ᱚᱱᱟ ᱢᱟ ᱴᱷᱤᱠ ᱜᱮ, ᱨᱟᱹᱥᱠᱟᱹ ᱠᱟᱛᱷᱟ ᱵᱮᱱ ᱞᱟᱹᱭᱟ ᱦᱤᱞᱤ᱾ ᱛᱟᱞᱟ ᱫᱟ ᱵᱚᱱ ᱵᱟᱹᱦᱩᱣᱟᱭ ᱠᱷᱟᱱ, ᱚᱱᱟ ᱢᱟ ᱤᱧ ᱪᱮᱫ ᱜᱮ ᱵᱟᱲᱟᱭ ᱵᱮᱱ᱾ ᱚᱱᱟ ᱢᱟᱦᱟ ᱨᱮ ᱟᱵᱮᱱ ᱵᱟᱱᱟ ᱦᱚᱲ ᱥᱟᱶᱛᱮ ᱛᱟᱞᱟ ᱫᱟ ᱛᱤ ᱦᱚᱞᱟ ᱩᱱᱠᱤᱱ ᱵᱟᱱᱟ ᱦᱚᱲ ᱛᱤᱸᱜᱩ ᱠᱟᱛᱮ ᱟᱹᱰᱤ ᱨᱟᱹᱥᱠᱟᱹ ᱥᱟᱞᱟᱜ ᱪᱮᱫ ᱞᱟᱹᱭ ᱠᱮᱫ ᱵᱟᱲᱟᱭ ᱵᱮᱱ? ᱪᱮᱫ ᱮᱢ ᱞᱟᱹᱭᱟ ᱦᱚᱯᱚᱱ? ᱢᱟ, ᱞᱟᱹᱭ ᱢᱮᱥᱮ᱾ ᱟᱹᱰᱤ ᱞᱚᱜᱚᱱ ᱛᱮᱜᱮ ᱞᱟᱹᱭᱚᱜ ᱢᱮ᱾ ᱤᱧ ᱟᱹᱰᱤ ᱨᱟᱹᱥᱠᱟᱹ ᱥᱟᱞᱟᱜ ᱤᱧ ᱞᱟᱹᱭ ᱠᱮᱭᱟ᱾ ᱦᱳᱭ᱾ ᱵᱟᱵᱟ ᱵᱚᱫᱚᱞ ᱢᱮᱱᱟᱭ ᱫᱟᱫᱟ ᱫᱩᱞᱟᱹᱲ, ᱦᱤᱞᱤ ᱵᱚᱫᱚᱞ ᱢᱮᱱᱟᱭ ᱦᱤᱞᱤ ᱫᱩᱞᱟᱹᱲ, ᱟᱭᱳ ᱵᱚᱫᱚᱞ ᱢᱮᱱᱟᱭ ᱦᱤᱞᱤ ᱫᱩᱞᱟᱹᱲ᱾ ᱵᱚᱫᱚᱞ ᱢᱮᱱᱟᱭ ᱫᱟᱫᱟ ᱫᱩᱞᱟᱹᱲ, ᱟᱭᱳ ᱵᱚᱫᱚᱞ ᱢᱮᱱᱟᱭ, ᱟᱭᱳ ᱵᱚᱫᱚᱞ ᱵᱟᱹᱦᱩᱢ ᱧᱟᱢ ᱠᱟᱫᱮᱭᱟ ᱥᱮ ᱵᱟᱝ? ᱦᱳᱭ, ᱦᱳᱭ ᱦᱤᱞᱤ, ᱥᱟᱱᱟᱢ ᱦᱚᱲᱟᱜ ᱜᱮ ᱵᱷᱚᱵᱤᱥᱥᱚᱛ ᱵᱚᱞᱮ ᱢᱮᱱᱛᱮ ᱢᱮᱱᱟᱜᱼᱟ᱾ ᱚᱱᱟᱛᱮ ᱟᱯᱮ ᱵᱟᱝ ᱵᱟᱲᱟᱭ ᱦᱚᱪᱚ ᱠᱟᱛᱮ ᱤᱧ ᱵᱟᱯᱞᱟ ᱞᱟᱹᱜᱤᱫ ᱠᱟᱛᱷᱟᱧ ᱜᱚᱴᱟ ᱟᱠᱟᱫᱟ᱾ ᱫᱟᱫᱟ! ᱟᱨ ᱫᱟᱫᱟ, ᱦᱤᱞᱤ, ᱟᱸᱡᱚᱢ ᱫᱚᱦᱚ ᱠᱟᱜ ᱯᱮ, ᱤᱧ ᱫᱤᱭᱟᱹ ᱥᱟᱶ ᱵᱟᱯᱞᱟ ᱦᱩᱭ ᱞᱮᱱ ᱛᱤᱧ ᱠᱷᱟᱱ ᱯᱚᱱ ᱵᱟᱵᱚᱫ 1 ᱞᱟᱠᱷ ᱴᱟᱠᱟᱧ ᱧᱟᱢᱟ᱾ ᱫᱤᱭᱟᱹ ᱫᱟᱫᱟ ᱥᱮᱸᱜᱮᱞ ᱢᱟᱹᱨᱰᱤ ᱴᱷᱮᱱ᱾ ᱫᱟᱫᱟ, ᱪᱷᱤ, ᱪᱷᱤ, ᱫᱟᱫᱟ᱾ ᱩᱱᱟᱹᱜ ᱚᱞᱚᱜ ᱯᱟᱲᱦᱟᱣ ᱥᱮᱬᱟ ᱠᱟᱛᱮ ᱛᱤᱦᱤᱧ ᱟᱢ ᱢᱤᱫᱴᱮᱱ ᱱᱚᱣᱟ ᱥᱟᱶᱛᱟ ᱨᱮᱱᱟᱜ ᱟᱹᱱ ᱟᱹᱨᱤ ᱞᱮᱵᱮᱫ ᱦᱚᱴᱚ ᱠᱟᱛᱮ ᱟᱢ ᱫᱚ ᱛᱮᱦᱮᱧ ᱮᱴᱟᱜ ᱰᱟᱦᱟᱨ ᱛᱮ ᱠᱟᱹᱢᱤᱢ ᱪᱟᱞᱟᱣ ᱮᱱᱟ᱾ ᱫᱟᱫᱟ, ᱟᱯᱮᱭᱟᱜ ᱞᱟᱠᱪᱟᱨ ᱟᱸᱡᱚᱢ ᱫᱚ ᱵᱟᱹᱧ ᱦᱮᱡ ᱠᱟᱱᱟ᱾ ᱞᱟᱹᱭ ᱯᱮ, ᱱᱚᱣᱟ ᱵᱟᱯᱞᱟ ᱨᱮᱯᱮ ᱨᱮᱵᱮᱱᱟ ᱥᱮ ᱵᱟᱝ? ᱫᱟᱫᱟ, ᱫᱟᱫᱟ, ᱱᱚᱣᱟ ᱵᱟᱯᱞᱟ ᱫᱚ ᱪᱤᱠᱟᱹ ᱠᱟᱛᱮᱧ ᱨᱮᱵᱮᱱᱟ? ᱫᱟᱫᱟ, ᱤᱧ ᱦᱚᱸ ᱢᱩᱪᱟᱹᱫ ᱠᱟᱛᱷᱟ ᱟᱸᱡᱚᱢ ᱫᱚᱦᱚ ᱠᱟᱜ ᱯᱮ᱾ ᱤᱧ ᱥᱟᱶ ᱡᱩᱫᱤ ᱤᱧᱟᱹᱜ ᱵᱟᱯᱞᱟ ᱵᱟᱝ ᱦᱩᱭᱩᱜ ᱛᱤᱧᱟᱹ, ᱞᱚᱜᱚᱱ ᱯᱮ ᱧᱮᱞ ᱧᱟᱢᱟ ᱤᱧᱟᱹᱜ ᱜᱚᱡ ᱢᱩᱠᱷᱟᱹᱱ᱾ ᱫᱟᱫᱟ! ᱵᱟᱝᱟ, ᱵᱟᱝᱟ, ᱫᱟᱫᱟ, ᱵᱟᱝ᱾ ᱟᱢ ᱫᱚ ᱚᱱᱠᱟ ᱵᱟᱹᱲᱤᱡ ᱫᱚ ᱟᱞᱚᱢ ᱠᱟᱹᱢᱤᱭᱟ, ᱛᱟᱞᱟ᱾ ᱟᱢ ᱫᱚ ᱵᱚᱨᱚᱝ ᱟᱢᱟᱜ ᱫᱩᱞᱟᱹᱲ ᱠᱷᱮᱞᱳᱰ ᱨᱮ ᱟᱢ ᱜᱮ ᱡᱤᱛᱠᱟᱹᱨ ᱠᱚᱜ ᱢᱮ, ᱛᱟᱞᱟ᱾ ᱟᱢ ᱜᱮ ᱡᱤᱛᱠᱟᱹᱨ ᱠᱚᱜ ᱢᱮ᱾ ᱫᱮᱞᱟ ᱦᱚᱯᱚᱱ, ᱫᱮᱞᱟ᱾ ᱢᱤᱪᱷᱟᱹ ᱜᱮ ᱟᱭᱳ ᱵᱟᱵᱟ ᱫᱩᱞᱟᱹᱲ, ᱮᱲᱮ ᱜᱮ ᱱᱚᱣᱟ ᱥᱟᱶᱛᱟ ᱨᱮᱱᱟᱜ ᱟᱹᱱ ᱟᱹᱨᱤ᱾ ᱛᱟ ᱵᱟᱠᱷᱟᱱ ᱢᱤᱫ ᱢᱟᱭᱟᱢ ᱛᱮ ᱥᱤᱨᱡᱟᱹᱣ ᱟᱠᱟᱱ ᱵᱚᱭᱦᱟ ᱫᱩᱞᱟᱹᱲ ᱫᱚ ᱚᱦᱚ ᱛᱚᱯᱟ ᱪᱷᱤᱸᱰᱟᱹ ᱩᱛᱟᱹᱨ ᱠᱚᱜᱼᱟ᱾ ᱚᱱᱟᱛᱮᱧ ᱢᱮᱛᱟᱵᱮᱱ ᱠᱟᱱᱟ ᱦᱤᱞᱤ, ᱮᱠᱟᱞ ᱢᱮᱫ ᱫᱟᱜ ᱟᱞᱚᱵᱮᱱ ᱡᱚᱨᱚᱭᱟ᱾ ᱢᱮᱫ ᱫᱟᱜ, ᱢᱮᱫ ᱫᱟᱜ ᱦᱚᱸ ᱢᱮᱫ ᱨᱮᱜᱮ ᱦᱟᱹᱡᱩᱜ ᱨᱚᱦᱚᱲ ᱵᱤᱱ᱾ ᱡᱤᱣᱤ ᱨᱮᱱᱟᱜ ᱫᱩᱠ ᱦᱚᱸ ᱡᱤᱣᱤ ᱨᱮᱜᱮ ᱦᱟᱹᱡᱩᱜ ᱨᱚᱦᱚᱲ ᱵᱤᱱ᱾ ᱯᱚᱥᱪᱤᱢ ᱱᱟᱠᱷᱟ ᱨᱮ ᱦᱮᱸᱫᱮ ᱨᱤᱢᱤᱞ ᱦᱚᱭ ᱫᱟᱜ ᱨᱟᱠᱟᱵ ᱟᱠᱟᱫᱼᱟ᱾ ᱜᱩᱨᱞᱟᱹᱣ ᱟᱹᱜᱩᱭᱮᱫᱟᱭ ᱨᱟᱹᱥᱠᱟᱹ ᱞᱟᱸᱫᱟ ᱨᱮᱱᱟᱜ ᱥᱟᱹᱜᱩᱱ ᱢᱟᱦᱟ ᱫᱟᱫᱟ, ᱥᱟᱹᱜᱩᱱ ᱢᱟᱦᱟ᱾ ᱮᱦᱳ ᱠᱷᱮᱨᱣᱟᱞ ᱵᱤᱨ, ᱟᱫᱚ ᱟᱞᱚᱯᱮ ᱛᱟᱦᱮᱱᱟ ᱡᱟᱹᱯᱤᱫ ᱛᱷᱤᱨ᱾ ᱛᱮᱦᱮᱧ ᱪᱮᱫᱟᱜ ᱢᱟᱞᱚᱴᱚᱜ ᱠᱟᱱᱟ ᱛᱮᱦᱮᱧ ᱟᱵᱚᱣᱟᱜ ᱥᱟᱶᱛᱟ ᱨᱮᱱᱟᱜ ᱟᱹᱱ ᱟᱹᱨᱤ? ᱢᱮᱱᱠᱷᱟᱱ ᱵᱟᱝ ᱛᱟᱦᱮᱸ ᱠᱟᱱᱟ ᱯᱩᱱ ᱯᱚᱛᱷᱟ ᱨᱮᱱᱟᱜ ᱱᱟᱜᱟᱢ᱾ ᱢᱮᱱᱠᱷᱟᱱ ᱛᱮᱦᱮᱧ ᱠᱤᱪᱷᱩ ᱠᱤᱪᱷᱩ ᱟᱵᱚ ᱥᱟᱱᱛᱟᱲ ᱠᱚ, ᱠᱷᱮᱨᱣᱟᱞ ᱵᱚᱭᱦᱟ ᱠᱚ ᱯᱩᱱ ᱯᱚᱛᱷᱟ ᱨᱮᱱᱟᱜ ᱱᱟᱜᱟᱢ ᱠᱚ ᱮᱛᱚᱦᱚᱵ ᱠᱟᱫᱟ᱾ ᱧᱮᱞᱚᱜ ᱠᱟᱱᱟ ᱛᱮᱦᱮᱧ ᱜᱟᱯᱟ ᱯᱩᱱ ᱯᱚᱛᱷᱟ ᱨᱮᱱᱟᱜ ᱱᱟᱜᱟᱢ ᱮᱛᱚᱦᱚᱵ ᱠᱟᱱᱟ᱾ ᱱᱚᱜᱼᱚᱭ ᱡᱮᱢᱚᱱ ᱦᱩᱭ ᱯᱟᱨᱚᱢᱮᱱᱟ, ᱛᱤᱱᱟᱹᱜ ᱞᱟᱹᱲᱦᱟᱹᱭ ᱠᱟᱛᱮ ᱯᱟᱹᱨᱥᱤ ᱟᱹᱭᱫᱟᱹᱨᱤ ᱵᱚᱱ ᱧᱟᱢ ᱠᱟᱜᱼᱟ᱾ ᱦᱟᱱᱮ ᱪᱟᱞᱟᱣᱮᱱ 22ᱥᱮ ᱰᱤᱥᱮᱢᱵᱚᱨ 2003, 6 ᱯᱳᱥ, ᱵᱟᱝᱞᱟ 1410 ᱥᱟᱞ ᱨᱮᱱᱟᱜ ᱫᱤᱞᱞᱤ ᱨᱮᱱᱟᱜ ᱯᱟᱨᱞᱟᱢᱮᱱᱴ ᱛᱟᱞᱟᱛᱮ ᱥᱚᱝᱵᱤᱫᱷᱟᱱ ᱨᱮᱱᱟᱜ ᱚᱥᱴᱚᱢ ᱛᱚᱯᱥᱤᱞ ᱨᱮ ᱴᱷᱟᱶ ᱵᱚᱱ ᱧᱟᱢ ᱠᱟᱜᱼᱟ᱾ ᱢᱚᱱᱮᱨᱮ ᱫᱩᱠ ᱛᱟᱞᱟᱛᱮ ᱛᱮᱦᱮᱧ ᱟᱵᱚ ᱠᱷᱮᱨᱣᱟᱲ ᱠᱚ ᱟᱹᱰᱤ ᱨᱟᱹᱥᱠᱟᱹ ᱵᱚᱱ ᱟᱴᱠᱟᱨᱮᱜᱼᱟ᱾ ᱢᱮᱱᱠᱷᱟᱱ ᱚᱱᱟᱛᱮ ᱛᱮᱦᱮᱧ ᱤᱧ ᱢᱮᱱᱤᱧ ᱠᱷᱚᱡᱚᱜ ᱠᱟᱱᱟ, ᱟᱵᱚ ᱥᱟᱱᱟᱢ ᱠᱷᱮᱨᱣᱟᱲ ᱠᱚ ᱟᱹᱰᱤ ᱨᱟᱹᱥᱠᱟᱹ ᱵᱚᱱ ᱧᱟᱢᱮᱜᱼᱟ᱾ ᱱᱚᱣᱟ ᱠᱷᱟᱹᱛᱤᱨ ᱛᱮᱦᱮᱧ ᱟᱵᱚᱣᱟᱜ ᱟᱹᱭᱫᱟᱹᱨ ᱧᱟᱢ ᱠᱷᱟᱹᱛᱤᱨ, ᱟᱵᱚᱣᱟᱜ ᱯᱟᱹᱨᱥᱤ ᱟᱲᱟᱝ ᱠᱷᱟᱹᱛᱤᱨ ᱛᱮᱦᱮᱧ ᱠᱤᱪᱷᱩ ᱠᱤᱪᱷᱩ ᱟᱵᱚᱨᱮᱱ ᱠᱷᱮᱨᱣᱟᱞ ᱵᱚᱭᱦᱟ ᱠᱚ ᱥᱠᱩᱞ ᱠᱚᱨᱮ ᱨᱮ ᱴᱷᱟᱶ ᱠᱚ ᱧᱟᱢ ᱠᱟᱜᱼᱟ᱾ ᱱᱚᱣᱟ ᱟᱹᱰᱤ ᱨᱟᱹᱥᱠᱟᱹ ᱨᱮᱭᱟᱜ ᱠᱟᱛᱷᱟ᱾ ᱟᱨ ᱱᱚᱣᱟ ᱠᱷᱟᱹᱛᱤᱨ ᱟᱵᱚᱨᱮᱱ ᱥᱟᱱᱟᱢ ᱥᱟᱱᱛᱟᱲ ᱠᱚᱧ ᱢᱮᱛᱟ ᱠᱚᱣᱟ, ᱟᱵᱚᱣᱟᱜ ᱟᱲᱟᱝ ᱛᱮ ᱚᱞᱚᱜ ᱯᱟᱲᱦᱟᱜ ᱥᱮᱬᱟ ᱠᱟᱛᱮ ᱟᱵᱚ ᱦᱚᱸ ᱚᱱᱟ ᱫᱤᱥ ᱦᱩᱫᱤᱥ ᱵᱚᱱ ᱧᱟᱢ ᱢᱟ, ᱫᱤᱥ ᱦᱩᱫᱤᱥ ᱵᱚᱱ ᱧᱟᱢ ᱢᱟ᱾ ᱱᱚᱣᱟ ᱜᱮ ᱤᱧ ᱫᱚ ᱪᱟᱸᱫᱚ ᱵᱚᱸᱜᱟ ᱴᱷᱮᱱ ᱤᱧ ᱱᱮᱦᱚᱨᱚᱜᱼᱟ᱾ ᱥᱟᱱᱟᱢ ᱠᱚ ᱫᱤᱥ ᱦᱩᱫᱤᱥ ᱮᱢᱟ᱾ ᱥᱮᱸᱜᱮᱞ ᱢᱟᱹᱱᱰᱤ ᱟᱢ? ᱦᱳᱭ ᱡᱟᱫᱩ ᱵᱟᱹᱵᱩ, ᱤᱧ ᱜᱮ ᱥᱮᱸᱜᱮᱞ ᱢᱟᱹᱱᱰᱤ᱾ ᱢᱮᱱᱠᱷᱟᱱ ᱟᱢ ᱱᱚᱰᱮ? ᱦᱳᱭ ᱱᱚᱰᱮ᱾ ᱢᱮᱱᱫᱚ ᱠᱷᱮᱨᱣᱟᱲ ᱠᱚᱜᱮ ᱥᱮ ᱟᱢ ᱫᱤᱥ ᱦᱩᱫᱤᱥ ᱮᱢᱟ᱾ ᱢᱮᱱᱠᱷᱟᱱ ᱟᱞᱮ ᱞᱮᱠᱟ ᱩᱫᱟᱹᱨ ᱯᱟᱭ ᱫᱚ, ᱟᱞᱮ ᱞᱮᱠᱟ ᱩᱫᱟᱹᱨ ᱯᱟᱭ ᱫᱚ ᱟᱥ ᱟᱥ ᱠᱩᱠᱢᱩ ᱟᱛᱮ ᱜᱮᱞᱮ ᱛᱟᱦᱮᱱᱟ᱾ ᱥᱮᱸᱜᱮᱞ ᱢᱟᱹᱱᱰᱤ, ᱦᱮᱸ? ᱮᱭ ᱠᱟᱛᱷᱟ ᱵᱩᱡᱷᱟᱹᱣ ᱢᱮ᱾ ᱧᱮᱞ ᱢᱮ, ᱡᱟᱦᱟᱸ ᱥᱟᱶᱛᱟ ᱨᱮ ᱫᱮᱵ ᱫᱮᱵᱟᱞᱳᱠ ᱮ ᱟᱬᱜᱚᱱ ᱠᱟᱱᱟ ᱛᱚᱲᱮ ᱥᱩᱛᱟᱹᱢ ᱛᱮ, ᱡᱟᱦᱟᱸ ᱥᱟᱶᱛᱟ ᱨᱮ ᱞᱟᱭ ᱞᱟᱠᱪᱟᱨ ᱟᱹᱨᱤᱪᱟᱹᱞᱤ ᱛᱚᱞ ᱢᱮᱱᱟᱜ ᱨᱚᱯᱚᱲ ᱨᱚᱲ ᱥᱤᱠᱲᱤ ᱛᱮ, ᱢᱮᱱᱠᱷᱟᱱ ᱤᱧ ᱫᱚ ᱚᱱᱟ ᱠᱟᱛᱷᱟᱧ ᱢᱮᱢᱮᱱ ᱠᱟᱱᱟ᱾ ᱚᱱᱟᱛᱤᱧ ᱢᱮᱱᱟ ᱪᱮᱠᱟ, ᱟᱵᱚ ᱠᱷᱮᱨᱣᱟᱞ ᱵᱚᱭᱦᱟ ᱠᱚ ᱫᱤᱥ ᱦᱩᱫᱤᱥ ᱠᱚ ᱧᱟᱢ ᱞᱮᱠᱷᱟᱱ ᱠᱷᱮᱨᱣᱟᱲ ᱥᱟᱶᱛᱟ ᱨᱮ ᱤᱧ ᱫᱚ ᱟᱞᱚᱢ ᱵᱩᱡᱷᱟᱹᱣᱮᱭᱟ, ᱡᱟᱫᱩ ᱢᱩᱨᱢᱩ᱾ ᱵᱩᱡᱷᱟᱹᱣᱮᱭᱟ ᱥᱮ? ᱟᱯᱮ ᱞᱮᱠᱟᱱ ᱥᱩᱥᱟᱹᱨᱤᱭᱟᱹ ᱠᱚᱫᱚ ᱥᱟᱱᱟᱢ ᱠᱚᱣᱟᱜ ᱛᱤ ᱪᱩᱯᱩᱫ ᱨᱮ ᱢᱮᱱᱟᱜ ᱠᱚᱣᱟ᱾ ᱱᱤᱛᱚᱜ ᱦᱚᱸ ᱥᱚᱱᱛᱚᱨᱚᱜ ᱢᱮ᱾ ᱢᱮᱱᱠᱷᱟᱱ ᱡᱟᱦᱟᱸ ᱨᱮ ᱢᱮᱱᱟᱜᱼᱟ ᱟᱵᱚᱣᱟᱜ ᱠᱷᱮᱨᱣᱟᱞ ᱚᱢᱚᱨ ᱨᱮᱱᱟᱜ ᱵᱤᱱᱛᱤ ᱵᱟᱠᱷᱮᱬ, ᱡᱟᱦᱟᱸ ᱨᱮ ᱢᱮᱱᱟᱜᱼᱟ ᱞᱟᱭ ᱞᱟᱠᱪᱟᱨ ᱟᱹᱨᱤᱪᱟᱹᱞᱤ, ᱮᱱᱮᱡ ᱥᱮᱨᱮᱧ ᱟᱵᱚᱣᱟᱜ ᱟᱲᱟᱝ, ᱢᱮᱱᱠᱷᱟᱱ ᱚᱱᱟ ᱫᱚ ᱪᱮᱫᱟᱜ ᱵᱟᱢ ᱵᱩᱡᱷᱟᱹᱣ ᱫᱟᱲᱮᱭᱟᱜ ᱠᱟᱱᱟ? ᱟᱵᱚᱨᱮᱱ ᱠᱷᱮᱨᱣᱟᱞ ᱵᱚᱭᱦᱟ ᱠᱚ ᱫᱤᱥ ᱦᱩᱫᱤᱥ ᱠᱚ ᱧᱟᱢ ᱢᱟ, ᱱᱚᱣᱟ ᱜᱮ ᱢᱤᱫᱴᱟᱝ ᱱᱟᱯᱟᱭ ᱥᱤᱠᱷᱱᱟᱹᱛ᱾ ᱦᱩᱸᱥᱤᱭᱟᱨ ᱡᱟᱫᱚᱵᱚᱱ᱾ ᱚᱲᱮᱡ ᱠᱟᱝᱠᱷᱟ ᱨᱮ ᱜᱤᱰᱤ ᱠᱟᱛᱮ ᱠᱚ ᱞᱟᱠᱷ ᱴᱟᱠᱟ ᱨᱮᱱᱟᱜ ᱠᱩᱠᱢᱩ ᱫᱚ ᱟᱞᱚᱢ ᱧᱮᱞᱟ᱾ ᱟᱨ ᱵᱟᱝᱠᱷᱟᱱ ᱟᱢᱟᱜ ᱟᱥ ᱠᱩᱠᱢᱩ ᱟᱥ ᱛᱚᱨᱚᱡ ᱪᱟᱵᱟᱜ ᱛᱟᱢᱟ᱾ ᱛᱚᱵᱮ ᱠᱷᱟᱱ ᱪᱮᱫ ᱟᱵᱚᱣᱟᱜ ᱞᱟᱭᱼᱞᱟᱠᱪᱟᱨ, ᱟᱵᱚᱣᱟᱜ ᱠᱷᱮᱨᱣᱟᱞ ᱥᱟᱶᱛᱟ ᱵᱟᱢ ᱠᱩᱥᱤᱭᱟᱜ ᱠᱟᱱᱟ? ᱠᱩᱥᱤᱭᱟᱜ ᱠᱟᱹᱱᱟᱹᱧ, ᱪᱮᱫᱟᱜ ᱵᱟᱝ? ᱥᱟᱱᱟᱢᱟᱜ ᱤᱧ ᱠᱩᱥᱤᱭᱟᱜ ᱠᱟᱱᱟ᱾ ᱢᱮᱱᱠᱷᱟᱱ ᱱᱚᱣᱟ ᱠᱷᱮᱨᱣᱟᱞ ᱥᱟᱶᱛᱟ ᱠᱩᱥᱤ ᱠᱟᱛᱮ ᱚᱠᱟᱴᱟᱜ ᱨᱮ ᱪᱮᱫ? ᱚᱠᱟᱴᱟᱜ ᱨᱮ ᱪᱮᱫ? ᱪᱮᱫ ᱜᱮ ᱵᱟᱹᱱᱩᱜ᱾ ᱥᱮᱸᱜᱮᱞ ᱢᱟᱹᱱᱰᱤ! ᱢᱚᱰᱟᱨᱱ ᱡᱩᱜᱽ ᱨᱮ ᱦᱤᱡᱩᱜ ᱢᱮ᱾ ᱥᱟᱱᱟᱢᱟᱜ ᱴᱟᱠᱟ ᱯᱚᱭᱥᱟ ᱥᱚᱵ ᱠᱤᱪᱷᱩ᱾ ᱛᱚᱵᱮ ᱪᱮᱫᱟᱜ ᱥᱮ? ᱥᱮᱸᱜᱮᱞ ᱢᱟᱹᱱᱰᱤ! ᱛᱚᱵᱮ ᱪᱮᱫᱟᱜ ᱛᱤᱦᱤᱧ ᱟᱵᱚᱣᱟᱜ ᱠᱷᱮᱨᱣᱟᱞ ᱥᱟᱶᱛᱟ ᱨᱮ ᱞᱟᱭ ᱞᱟᱠᱪᱟᱨ ᱟᱹᱨᱤᱪᱟᱹᱞᱤ ᱛᱚᱞ ᱢᱮᱱᱟᱜ ᱟᱠᱟᱫᱟ? ᱦᱤᱦᱤᱲᱤ ᱯᱤᱯᱤᱲᱤ ᱨᱮᱱᱟᱜ ᱟᱲᱟᱝ, ᱯᱤᱞᱪᱩ ᱦᱟᱲᱟᱢ ᱯᱤᱞᱪᱩ ᱵᱩᱲᱦᱤ᱾ ᱮ ᱢᱩᱨᱩᱜᱮ, ᱮ ᱡᱟᱫᱩ ᱢᱩᱨᱩᱜᱮ, ᱪᱮᱫᱟᱜ ᱵᱟᱢ ᱵᱩᱡᱷᱟᱹᱣ ᱫᱟᱲᱮᱭᱟᱜ ᱠᱟᱱᱟ? ᱞᱟᱭ ᱞᱟᱠᱪᱟᱨ ᱯᱤᱞᱪᱩ ᱦᱟᱲᱟᱢ ᱯᱤᱞᱪᱩ ᱵᱩᱲᱦᱤ ᱠᱟᱛᱷᱟ ᱫᱚ ᱪᱮᱫᱟᱜ ᱮᱢ ᱢᱮᱱᱟ, ᱦᱮᱸ? ᱟᱢ ᱱᱟᱥᱮᱭᱟᱜ ᱵᱩᱡᱷᱟᱹᱣ ᱫᱟᱲᱮᱭᱟᱜ ᱠᱟᱱᱟ? ᱟᱢ ᱱᱩᱱᱟᱹᱜ ᱞᱟᱭ ᱞᱟᱠᱪᱟᱨ ᱠᱷᱟᱹᱛᱤᱨ ᱛᱤᱱᱟᱹᱜ ᱜᱟᱱ ᱫᱷᱚᱱ ᱫᱚᱞᱚᱛ ᱴᱟᱠᱟ ᱯᱚᱭᱥᱟᱢ ᱨᱳᱡᱽᱜᱟᱨ ᱠᱟᱫᱟ, ᱦᱮᱸ? ᱥᱮᱸᱜᱮᱞ ᱢᱟᱹᱱᱰᱤ! ᱮᱱᱛᱮ ᱨᱮᱦᱚᱸ ᱛᱚ ᱴᱷᱟᱱ ᱴᱷᱟᱱ ᱟᱥᱟᱭ ᱨᱚᱭ ᱞᱮᱠᱟᱢ ᱛᱟᱦᱮᱸ ᱠᱟᱱᱟ᱾ ᱥᱮᱸᱜᱮᱞ ᱢᱟᱹᱱᱰᱤ! ᱦᱮᱸ? ᱢᱤᱫᱴᱟᱝ ᱠᱟᱛᱷᱟᱧ ᱞᱟᱹᱭᱟᱢ ᱠᱟᱱᱟ᱾ ᱢᱮᱱ ᱢᱮ, ᱢᱮᱱ ᱢᱮ᱾ ᱢᱤᱫᱴᱟᱝ ᱠᱟᱛᱷᱟ, ᱡᱟᱦᱟᱸ ᱢᱤᱫ ᱫᱤᱱ ᱵᱟᱝ ᱢᱤᱫ ᱫᱤᱱ ᱟᱱᱟᱴ ᱥᱤᱨᱡᱚᱱ ᱜᱮᱭᱟ᱾ ᱮᱱᱦᱤᱞᱳᱜ ᱧᱮᱞ ᱢᱮ, ᱟᱵᱚ ᱱᱚᱣᱟ ᱥᱟᱶᱛᱟ ᱛᱟᱞᱟᱨᱮ ᱟᱞᱮ ᱠᱷᱮᱨᱣᱟᱞ ᱦᱚᱯᱚᱱ ᱛᱟᱞᱟᱛᱮ ᱴᱟᱹᱞ ᱦᱤᱡᱩᱜ ᱦᱩᱭ ᱟᱢᱟ᱾ ᱵᱟᱝᱟ! ᱡᱟᱫᱩ ᱢᱩᱨᱢᱩ, ᱦᱮᱸ? ᱱᱚᱣᱟ ᱠᱷᱮᱨᱣᱟᱞ ᱥᱟᱶᱛᱟ ᱨᱮᱭᱟᱜ ᱠᱟᱛᱷᱟ ᱤᱧ ᱥᱤᱠᱷᱟᱹ᱾ ᱢᱮᱱᱠᱷᱟᱱ ᱵᱟᱵᱟ, ᱱᱤᱭᱟᱹ ᱫᱚ ᱢᱚᱰᱟᱨᱱ ᱡᱩᱜᱽ ᱠᱟᱱᱟ, ᱢᱚᱰᱟᱨᱱ ᱡᱩᱜᱽ᱾ ᱴᱟᱠᱟ ᱯᱚᱭᱥᱟᱣᱟᱱ ᱠᱷᱟᱱ ᱜᱮ ᱥᱟᱱᱟᱢᱟᱜ ᱟᱢᱟᱜ ᱛᱤ ᱪᱩᱯᱩ ᱨᱮᱭᱟᱜ ᱡᱟᱫᱩ ᱢᱩᱨᱢᱩ᱾ ᱡᱟᱫᱩ ᱢᱩᱨᱢᱩ, ᱱᱩᱭ ᱥᱮᱸᱜᱮᱞ ᱢᱟᱹᱱᱰᱤᱭᱟᱜ ᱠᱟᱛᱷᱟᱢ ᱩᱭᱦᱟᱹᱨ ᱫᱚᱦᱚᱭᱟ, ᱦᱮᱸ? ᱮᱠᱞᱟ ᱜᱮ ᱪᱟᱞᱟᱜ ᱢᱮ᱾ ᱵᱟᱝᱟ, ᱛᱤᱱᱟᱹᱜ ᱩᱥᱟᱹᱨᱟ ᱫᱟᱫᱟᱭ ᱛᱤᱧ ᱦᱮᱡ ᱟᱠᱟᱱᱟ, ᱚᱱᱟᱛᱤᱧ ᱢᱮᱱᱫᱟ ᱱᱤᱭᱟᱹ ᱵᱟᱨ ᱫᱚ ᱵᱟᱱᱟ ᱦᱚᱲ ᱜᱮᱞᱟᱝ ᱪᱟᱞᱟᱜᱼᱟ, ᱟᱨ ᱵᱟᱨᱥᱤᱧ ᱜᱟᱱ ᱛᱟᱦᱮᱸ ᱠᱟᱛᱮ ᱥᱚᱸᱜᱮ ᱛᱮᱜᱮ ᱞᱟᱝ ᱨᱩᱣᱟᱹᱲ ᱦᱤᱡᱩᱜᱼᱟ᱾ ᱵᱟᱝ, ᱵᱟᱝ, ᱱᱤᱭᱟᱹ ᱵᱟᱨ ᱫᱚ ᱠᱟᱹᱢᱤ ᱠᱚᱦᱚᱸ ᱫᱚᱢᱮ ᱦᱮᱱᱟᱜᱼᱟ, ᱚᱱᱟ ᱦᱚᱛᱮᱡ ᱛᱤᱧ ᱢᱮᱱᱫᱟ ᱟᱢ ᱮᱠᱞᱟ ᱜᱮ ᱪᱟᱞᱟᱜ ᱢᱮ᱾ ᱵᱟᱝ, ᱱᱤᱭᱟᱹ ᱵᱟᱨ ᱫᱚ ᱵᱟᱱᱟ ᱦᱚᱲ ᱜᱮᱞᱟᱝ ᱪᱟᱞᱟᱜᱼᱟ᱾ ᱛᱟᱭᱚᱢ ᱛᱮ ᱦᱟᱸᱜ ᱤᱧ ᱫᱩᱧ ᱪᱟᱞᱟᱜᱼᱟ᱾ ᱠᱟᱹᱢᱤ ᱠᱚᱦᱚᱸ ᱟᱭᱢᱟ ᱦᱮᱱᱟᱜᱼᱟ, ᱚᱱᱟ ᱦᱚᱛᱮᱡ ᱛᱤᱧ ᱢᱮᱱᱫᱟ ᱱᱤᱭᱟᱹ ᱵᱟᱨ ᱫᱚ ᱵᱟᱹᱧ ᱪᱟᱞᱟᱣ ᱫᱟᱲᱮᱭᱟᱜᱼᱟ᱾ ᱦᱮᱡ ᱠᱟᱛᱮ ᱞᱟᱝ ᱠᱟᱹᱢᱤᱭᱟ, ᱥᱚᱸᱜᱮ ᱛᱮᱜᱮ ᱞᱟᱝ ᱪᱟᱞᱟᱜᱼᱟ ᱟᱨ ᱞᱟᱝ ᱨᱩᱣᱟᱹᱲ ᱦᱤᱡᱩᱜᱼᱟ᱾ ᱚᱱᱟ ᱢᱟᱛᱚ ᱠᱟᱛᱷᱟ ᱢᱟ ᱴᱷᱤᱠ ᱜᱮᱢ ᱢᱮᱱᱫᱟ, ᱛᱚᱵᱮ ᱫᱟᱫᱟ ᱛᱟᱹᱠᱤᱱ ᱪᱮᱫ ᱦᱟᱸᱜ ᱠᱤᱱ ᱢᱮᱱᱟ? ᱫᱟᱫᱟ ᱛᱟᱹᱠᱤᱱ ᱫᱚ ᱪᱮᱫ ᱜᱮ ᱵᱟᱹᱠᱤᱱ ᱢᱮᱱᱟ᱾ ᱛᱚ ᱫᱟᱫᱟ ᱛᱟᱹᱠᱤᱱ ᱞᱟᱝ ᱠᱩᱞᱤ ᱠᱤᱱᱟᱹ, ᱛᱟᱨᱯᱚᱨᱮ ᱞᱟᱝ ᱪᱟᱞᱟᱜᱼᱟ᱾ ᱪᱟᱞᱟᱜ ᱟᱞᱟᱝ᱾ ᱚᱱᱟ ᱦᱚᱛᱮᱡ ᱛᱮ ᱫᱟᱫᱟ ᱛᱟᱹᱠᱤᱱ ᱠᱩᱞᱤ ᱜᱮ ᱞᱟᱜᱟᱜᱼᱟ᱾ ᱟᱨᱮ ᱢᱟᱹᱭ ᱟᱨ ᱡᱟᱶᱟᱭ, ᱟᱹᱵᱤᱱ ᱫᱚ ᱱᱤᱛᱚᱜ ᱦᱟᱹᱵᱤᱡ ᱛᱮ ᱟᱹᱣᱨᱤ ᱵᱤᱱ ᱥᱟᱹᱛᱚᱜᱼᱟ? ᱫᱟᱫᱟ, ᱦᱮᱸ? ᱡᱟᱶᱟᱭ ᱢᱟ ᱪᱟᱞᱟᱜ ᱵᱟᱭ ᱢᱮᱱᱮ᱾ ᱟᱨᱮ, ᱚᱱᱟ ᱫᱚ ᱚᱠᱟ ᱞᱮᱠᱟᱛᱮ, ᱪᱤᱠᱟᱹᱛᱮ ᱦᱩᱭᱩᱜᱼᱟ? ᱡᱟᱶᱟᱭ, ᱪᱮᱫ ᱦᱚᱛᱮᱡ ᱛᱮ ᱟᱹᱵᱤᱱ ᱫᱚ ᱪᱟᱞᱟᱜ ᱵᱟᱵᱮᱱ? ᱟᱹᱞᱤᱧ ᱫᱚ ᱪᱟᱞᱟᱜ ᱫᱚ ᱟᱹᱞᱤᱧᱤᱡ ᱫᱟᱫᱟ ᱛᱟᱹᱠᱤᱱ ᱵᱟᱹᱞᱤᱧ ᱞᱟᱹᱭ ᱠᱟᱜ ᱠᱤᱱᱟᱹ, ᱵᱟᱹᱞᱤᱧ ᱞᱟᱹᱭ ᱞᱮᱫ ᱠᱤᱱ ᱠᱷᱟᱱ ᱟᱹᱞᱤᱧ ᱫᱚ ᱵᱟᱹᱞᱤᱧ ᱪᱟᱞᱟᱣ ᱫᱟᱲᱮᱭᱟᱜᱼᱟ᱾ ᱟᱨᱮ ᱡᱟᱶᱟᱭ, ᱟᱵᱮᱱ ᱫᱟᱫᱟ ᱞᱟᱹᱜᱤᱫ ᱛᱮ ᱩᱱᱟᱹᱜ ᱵᱮᱱ ᱩᱭᱦᱟᱹᱨ ᱵᱷᱟᱵᱽᱱᱟ ᱠᱟᱱᱟ, ᱟᱫᱚ ᱟᱵᱮᱱ ᱫᱟᱫᱟ ᱫᱚ ᱟᱹᱞᱤᱧ ᱥᱟᱞᱟᱜ ᱵᱷᱮᱴ ᱜᱚᱫ ᱠᱟᱹᱠᱤᱱ ᱵᱮᱱ ᱥᱮ ᱛᱚ᱾ ᱟᱨ ᱟᱹᱞᱤᱧ ᱩᱱᱠᱤᱱ ᱵᱩᱡᱷᱟᱹᱣ ᱵᱟᱲᱟ ᱵᱮᱱᱟ᱾ ᱠᱟᱨᱚᱱ ᱟᱹᱞᱤᱧ ᱢᱤᱥᱨᱟᱭ ᱮᱠᱟᱞ ᱫᱚ ᱤᱫᱤ ᱫᱚ ᱵᱟᱹᱞᱤᱧ ᱦᱮᱡ ᱠᱟᱱᱟ, ᱤᱫᱤ ᱵᱮᱱᱟᱞᱤᱧ ᱢᱮᱱᱛᱮ ᱥᱚᱸᱜᱮ ᱛᱮᱞᱤᱧ ᱤᱫᱤ ᱛᱟᱨᱟ᱾ ᱟᱨᱮ ᱱᱚᱛᱮ ᱜᱟᱹᱰᱤ ᱠᱚᱨᱮᱱᱟᱜ ᱚᱠᱛᱚ ᱦᱚᱸ ᱯᱚᱞᱚᱢ ᱤᱫᱤᱜ ᱠᱟᱱᱟ᱾ ᱦᱳᱭ ᱫᱟᱫᱟ, ᱚᱱᱟ ᱜᱮᱞᱤᱧ ᱢᱮᱱ ᱦᱚᱪᱚᱭᱮᱫ ᱛᱟᱦᱮᱱᱟ᱾ ᱮᱱᱠᱷᱟᱱ ᱫᱚ ᱟᱹᱵᱤᱱ ᱫᱚ ᱞᱚᱜᱚᱱ ᱟᱹᱵᱤᱱ ᱫᱟᱫᱟ ᱛᱟᱹᱠᱤᱱ ᱟᱹᱞᱤᱧ ᱴᱷᱮᱱ ᱵᱷᱮᱡᱟ ᱜᱚᱫ ᱠᱟᱹᱠᱤᱱ ᱵᱮᱱ᱾ ᱦᱳᱭ ᱫᱟᱫᱟ, ᱪᱟᱞᱟᱜ ᱠᱟᱱᱟᱞᱤᱧ᱾ ᱦᱳᱭ ᱫᱚ᱾ ᱫᱟᱫᱟ ᱫᱚ ᱵᱟᱝ ᱛᱚ ᱵᱟᱭ ᱢᱮᱱᱮᱫᱟ᱾ ᱦᱳᱭ, ᱱᱤᱭᱟᱹ ᱜᱮ ᱢᱤᱫᱴᱟᱝ ᱟᱹᱰᱤ ᱢᱟᱨᱟᱝ ᱚᱠᱛᱚ ᱠᱟᱱᱟ, ᱵᱩᱡᱷᱟᱹᱣ? ᱫᱟᱫᱟ᱾ ᱦᱮᱸ᱾ ᱚᱱᱠᱟᱱ ᱚᱠᱛᱚ ᱨᱮᱜᱮ ᱟᱞᱟᱝᱟᱜ ᱠᱟᱹᱢᱤ ᱫᱚ ᱦᱟᱹᱥᱤᱞ᱾ ᱱᱚᱣᱟ ᱫᱩᱠᱷᱩ ᱥᱚᱨᱮᱱᱟᱜ ᱥᱩᱞᱩᱠ ᱜᱷᱟᱨᱚᱸᱡᱽ ᱫᱚ ᱢᱤᱫ ᱢᱤᱫ ᱛᱮᱧ ᱞᱟᱛᱟᱨᱟᱭ ᱠᱟᱱᱟ᱾ ᱪᱮᱫᱟᱜ ᱥᱮ ᱵᱟᱵᱟ ᱠᱟᱹᱴᱤᱡ ᱠᱟᱛᱷᱟ ᱩᱭᱦᱟᱹᱨ ᱢᱮ, ᱵᱩᱡᱷᱟᱹᱣ ᱮᱢ ᱥᱮ᱾ ᱫᱟᱫᱟ᱾ ᱦᱳᱭ, ᱚᱱᱟ ᱠᱷᱟᱹᱛᱤᱨ ᱛᱮ ᱱᱚᱣᱟ ᱚᱲᱟᱜ ᱨᱮ ᱟᱢᱤᱧ ᱠᱚᱝ ᱟᱠᱟᱫ ᱢᱮᱭᱟ᱾ ᱢᱤᱫ ᱢᱤᱫ ᱛᱮ ᱠᱷᱩᱱ ᱠᱟ ᱵᱚᱫᱞᱟ ᱠᱷᱩᱱ᱾ ᱱᱮ, ᱱᱚᱜᱼᱚᱭ ᱥᱟᱵ ᱢᱮ᱾ ᱱᱚᱣᱟ 5000 ᱴᱟᱠᱟ ᱥᱟᱵ ᱢᱮ ᱟᱨ ᱤᱨᱤᱞ ᱢᱮ ᱠᱚᱲᱟᱣᱟᱜ ᱯᱚᱠᱮᱴ ᱨᱮ ᱥᱟᱸᱡᱟᱣ ᱠᱟᱜ ᱢᱮ᱾ ᱫᱟᱫᱟ, ᱦᱮᱸ᱾ 10,000 ᱴᱟᱠᱟ᱾ ᱦᱮᱸ᱾ ᱟᱨ ᱚᱱᱟ ᱴᱟᱠᱟ ᱥᱟᱡᱟᱣ ᱠᱟᱛᱮ ᱤᱨᱤᱞ ᱢᱮ ᱠᱚᱲᱟ ᱫᱚ ᱢᱤᱫᱴᱮᱡ ᱠᱩᱢᱵᱽᱲᱩ ᱢᱮᱱᱛᱮ ᱞᱟᱝ ᱥᱟᱡᱟᱣ᱾ ᱦᱮᱸ᱾ ᱠᱩᱢᱵᱽᱲᱩ ᱢᱮᱱᱛᱮ ᱞᱟᱝ ᱥᱟᱡᱟᱣ ᱠᱟᱭᱟ᱾ ᱟᱨ ᱧᱮᱞ ᱢᱮ, ᱢᱤᱫ ᱢᱤᱫ ᱛᱮ ᱟᱢᱟᱜ ᱱᱚᱣᱟ ᱥᱚᱨᱮᱱ ᱵᱟᱠᱷᱳᱞ ᱨᱮ ᱥᱟᱱᱟᱢ ᱟᱢᱟᱜ ᱛᱤ ᱪᱩᱯᱩᱫ ᱨᱮ ᱦᱤᱡᱩᱜᱼᱟ᱾ ᱦᱮᱸ ᱵᱤᱴᱤ᱾ ᱛᱤ ᱪᱩᱯᱩᱫ ᱨᱮ? ᱦᱮᱸ᱾ ᱢᱮᱱᱠᱷᱟᱱ ᱡᱟᱶᱟᱭ ᱫᱚ ᱩᱱ ᱨᱮᱞᱟᱝ ᱞᱚᱜᱚᱱ ᱠᱮᱫᱮᱭᱟ, ᱱᱤᱛ ᱦᱚᱸ ᱵᱟᱭ ᱦᱮᱡ ᱞᱮᱱᱟ᱾ ᱪᱮᱫ ᱵᱮᱯᱟᱨ ᱵᱤᱴᱤ? ᱫᱟᱫᱟ᱾ ᱦᱮᱸ? ᱟᱞᱚᱢ ᱪᱤᱱᱛᱟᱹ ᱵᱷᱟᱵᱽᱱᱟ᱾ ᱵᱟᱹᱦᱩ ᱡᱟᱶᱟᱭ ᱛᱟᱹᱠᱤᱱ ᱜᱮ ᱥᱮ ᱵᱟᱹᱠᱤᱱ ᱦᱤᱡᱩᱜ ᱠᱟᱱᱟ᱾ ᱮᱱᱠᱷᱟᱱ ᱱᱤᱭᱟᱹ ᱚᱠᱛᱚ ᱯᱚᱞᱚᱢ ᱠᱟᱛᱮ ᱟᱢ ᱯᱚᱨᱮ ᱛᱮᱠᱟᱨᱛᱮ ᱨᱮᱦᱚᱸ ᱱᱚᱣᱟ ᱡᱟᱦᱟᱸ ᱴᱟᱠᱟᱧ ᱮᱢ ᱟᱠᱟᱫ ᱢᱮᱭᱟ ᱥᱮ ᱵᱟᱝ, ᱚᱱᱟ ᱫᱚ ᱯᱚᱨᱮ ᱛᱮ ᱨᱮᱦᱚᱸ ᱠᱟᱹᱢᱤ ᱠᱟᱛᱮ ᱱᱚᱣᱟ ᱫᱚ, ᱱᱚᱣᱟ ᱚᱲᱟᱜ ᱥᱚᱝᱥᱟᱨ ᱨᱮᱱᱟᱜ ᱪᱷᱤᱛᱤᱨ ᱵᱷᱤᱛᱤᱨ ᱨᱮ ᱟᱢ ᱪᱮᱥᱴᱟ᱾ ᱴᱷᱤᱠ ᱢᱮᱱᱟᱜᱼᱟ ᱫᱟᱫᱟ᱾ ᱦᱮᱸ ᱵᱟᱹᱵᱩ, ᱚᱱᱟ ᱠᱟᱛᱷᱟ ᱜᱮᱛᱚᱧ ᱢᱮᱱᱮᱜᱼᱟ ᱤᱧ᱾ ᱢᱮᱱᱠᱷᱟᱱ ᱵᱟᱦᱚᱧᱦᱟᱨ ᱢᱮ ᱛᱟᱹᱠᱤᱱ ᱫᱚ ᱛᱟᱦᱞᱮ ᱱᱤᱛ ᱦᱚᱸ ᱵᱟᱹᱠᱤᱱ ᱦᱤᱡᱩᱜ ᱠᱟᱱᱟ᱾ ᱡᱟᱶᱟᱭ ᱦᱚᱸ ᱦᱮᱞᱟᱣ ᱮᱱᱟ, ᱦᱮᱞᱟᱣ ᱚᱠᱛᱚ ᱮᱱᱟ᱾ ᱛᱟᱦᱞᱮ ᱪᱮᱫ ᱟᱞᱟᱝᱟᱜ ᱫᱚ ᱱᱚᱣᱟ ᱚᱲᱟᱜ ᱨᱮ ᱢᱟᱱ ᱥᱚᱱᱢᱟᱱ ᱢᱮᱱᱛᱮ ᱠᱳᱱᱳ ᱠᱟᱛᱷᱟ ᱜᱮ ᱵᱟᱹᱱᱩᱜᱼᱟ ᱥᱮ? ᱫᱟᱫᱟ᱾ ᱦᱮᱸ? ᱢᱟᱹᱭ, ᱠᱟᱛᱷᱟ ᱫᱚ ᱦᱩᱭᱩᱜ ᱠᱟᱱᱟ, ᱱᱩᱠᱩ ᱥᱚᱨᱮᱱ ᱵᱟᱠᱷᱳᱞ ᱨᱮ, ᱱᱚᱣᱟ ᱥᱚᱨᱮᱱ ᱵᱟᱠᱷᱳᱞ ᱨᱮᱭᱟᱜ ᱠᱟᱛᱷᱟ ᱵᱟᱹᱧ ᱢᱮᱛᱟᱫ ᱢᱮᱭᱟ᱾ ᱤᱧ ᱫᱚ ᱟᱢ ᱫᱚ ᱱᱚᱰᱮ ᱫᱚ ᱮᱢᱱᱤ ᱛᱮᱫᱚ ᱵᱟᱹᱧ ᱜᱚᱝ ᱠᱟᱫ ᱢᱮᱭᱟ ᱢᱟᱹᱭ᱾ ᱤᱧ ᱱᱚᱣᱟ ᱚᱲᱟᱜ ᱨᱮ ᱯᱨᱚᱛᱤᱥᱳᱫᱷ ᱦᱟᱛᱟᱣ ᱞᱟᱹᱜᱤᱫ ᱛᱤᱧ ᱜᱚᱝ ᱠᱟᱫ ᱢᱮᱭᱟ᱾ ᱟᱨ ᱯᱨᱚᱛᱤᱥᱳᱫᱷ ᱦᱟᱛᱟᱣ ᱞᱟᱹᱜᱤᱫ ᱛᱮ ᱱᱩᱭ ᱫᱩᱠᱷᱩ ᱥᱚᱨᱮᱱᱟ, ᱱᱩᱭ ᱫᱩᱠᱷᱩ ᱥᱚᱨᱮᱱᱟ ᱥᱩᱞᱩᱠ ᱜᱷᱟᱨᱚᱸᱡᱽ ᱡᱩᱫᱤ ᱵᱟᱹᱧ ᱪᱷᱤᱛᱤᱨ ᱵᱤᱛᱤᱨ ᱪᱟᱵᱟᱣ ᱟᱠᱟᱫ ᱛᱟᱭᱟ, ᱛᱚᱠᱷᱚᱱ ᱱᱩᱭ ᱥᱮᱸᱜᱮᱞ ᱢᱟᱨᱰᱤᱭᱟᱜ ᱧᱩᱛᱩᱢ ᱫᱚ ᱱᱚᱣᱟ ᱜᱷᱟᱨᱚᱸᱡᱽ ᱠᱷᱚᱡ, ᱟᱵᱚ ᱢᱟᱨᱰᱤ ᱜᱷᱟᱨᱚᱸᱡᱽ ᱠᱷᱚᱡ ᱮᱭ ᱢᱤᱫᱴᱟᱝ ᱞᱟᱛᱟᱨ ᱪᱟᱵᱟ ᱠᱟᱜᱼᱟ᱾ ᱢᱮᱱᱠᱷᱟᱱ ᱟᱢ ᱫᱚ ᱚᱠᱟ ᱦᱚᱸ ᱵᱷᱟᱹᱜᱤᱛᱚᱜᱼᱟ᱾ ᱢᱮᱱᱠᱷᱟᱱ ᱥᱟᱱᱟᱢᱟᱜ ᱠᱟᱹᱢᱤ ᱜᱮ ᱯᱚᱞᱚᱢ ᱪᱟᱵᱟᱭᱮᱱᱟ᱾ ᱛᱟᱦᱞᱮ ᱠᱤ ᱡᱟᱶᱟᱭ ᱫᱚ ᱱᱤᱛ ᱦᱚᱸ ᱵᱟᱭ ᱥᱮᱴᱮᱨ ᱟᱠᱟᱱᱟ? ᱪᱟᱞᱟᱜ ᱠᱟᱹᱱᱟᱹᱧ ᱫᱟᱫᱟ, ᱟᱞᱚᱢ ᱟᱹᱠᱩᱛᱚᱜᱼᱟ᱾ ᱪᱟᱨ ᱡᱚᱠᱷᱚᱱ ᱜᱤᱰᱤ ᱠᱟᱛᱮ ᱫᱚ ᱦᱟᱹᱠᱩ ᱫᱚᱭ ᱵᱟᱹᱲᱥᱤᱜ ᱜᱮᱭᱟ᱾ ᱥᱟᱵᱟᱥ ᱢᱟᱹᱭ, ᱥᱟᱵᱟᱥ᱾ ᱱᱩᱭ ᱜᱮᱠᱚ ᱢᱮᱛᱟᱭ ᱠᱟᱱᱟ ᱥᱮᱸᱜᱮᱞ ᱢᱟᱨᱰᱤ ᱨᱮᱱ ᱢᱤᱥᱮᱨᱟ ᱫᱚ᱾ ᱢᱮᱱᱠᱷᱟᱱ ᱱᱤᱛᱚᱜ ᱱᱩᱭ ᱥᱮᱸᱜᱮᱞ ᱢᱟᱨᱰᱤᱭᱟᱜ ᱢᱤᱫ ᱢᱤᱫ ᱴᱟᱠᱟ ᱞᱟᱹᱜᱤᱫ᱾ ᱫᱮᱭᱟ ᱦᱳ᱾ ᱦᱮᱸ? ᱤᱧ ᱦᱚᱦᱚ ᱟᱠᱟᱫᱤᱧᱟ? ᱦᱮᱸ᱾ ᱟᱵᱮᱱ ᱜᱤᱧ ᱦᱚᱦᱚ ᱟᱠᱟᱫ ᱵᱮᱱ ᱛᱟᱦᱮᱸᱫ᱾ ᱪᱮᱫ ᱞᱮᱠᱟ, ᱱᱟᱯᱟᱭ ᱵᱟᱲᱟ ᱜᱮᱛᱚ? ᱦᱮᱸ, ᱱᱟᱯᱟᱭ ᱵᱟᱲᱟ ᱜᱮ᱾ ᱦᱮᱸ᱾ ᱟᱫᱚ ᱪᱮᱫ ᱮᱢ ᱦᱮᱸ, ᱢᱮᱱ ᱫᱚ ᱴᱷᱤᱠ ᱜᱮ, ᱢᱮᱱᱮᱫ ᱛᱟᱦᱮᱱᱤᱧ ᱪᱮ, ᱢᱤᱥᱨᱟᱧ ᱡᱟᱶᱟᱭ ᱜᱚᱭ ᱛᱟᱹᱠᱤᱱ, ᱢᱟᱱᱮ ᱵᱚᱠᱚᱢ ᱢᱮᱱ ᱛᱟᱹᱠᱤᱱ ᱤᱫᱤ ᱞᱤᱧ ᱢᱮᱱᱮᱫ ᱛᱟᱦᱮᱱ᱾ ᱟᱫᱚ ᱟᱵᱮᱱᱟᱜ ᱠᱟᱛᱷᱟ ᱚᱱᱩᱡᱟᱭᱤ ᱛᱮ ᱵᱟᱝᱠᱤᱱ ᱨᱟᱹᱡᱤᱜ ᱠᱟᱱᱟ, ᱭᱟ ᱪᱮᱫ ᱪᱚᱝ᱾ ᱦᱮᱸ, ᱧᱮᱞ ᱨᱮᱦᱚᱸ ᱛᱤᱧᱟ, ᱮᱠᱷᱚᱱ ᱛᱚ ᱠᱟᱹᱢᱤ ᱠᱚ ᱢᱮᱱᱟᱜ ᱟᱠᱟᱫᱟ᱾ ᱛᱚᱵᱮ ᱪᱟᱞᱟᱣ ᱫᱚᱞᱤᱧ ᱪᱟᱞᱟᱜᱼᱟ, ᱵᱮᱥᱤ ᱫᱤᱱ ᱫᱚ ᱟᱞᱚᱢ ᱫᱚᱦᱚ ᱠᱤᱧᱟ᱾ ᱵᱟᱲᱟᱭ ᱜᱮᱭᱟᱢ ᱛᱚ ᱟᱞᱮᱭᱟᱜ ᱠᱟᱹᱢᱤ ᱠᱟᱡᱽ᱾ ᱧᱮᱞ ᱢᱮ ᱫᱟᱹᱭ, ᱥᱟᱱᱟᱢ ᱦᱚᱲᱟᱜ ᱜᱮ ᱱᱤᱛᱚᱜ ᱫᱚ ᱠᱟᱹᱢᱤ ᱠᱟᱱ ᱜᱮᱭᱟ ᱛᱚ᱾ ᱦᱮᱸ? ᱥᱟᱱᱟᱢ ᱦᱚᱲᱟᱜ ᱜᱮ ᱠᱟᱹᱢᱤ ᱠᱟᱱ ᱜᱮᱭᱟ᱾ ᱮᱠᱷᱚᱱ ᱵᱮᱯᱟᱨᱴᱟ ᱦᱩᱭᱩᱜ ᱠᱟᱱᱟ, ᱥᱟᱝᱥᱟᱨᱤᱠ ᱜᱷᱚᱨ ᱵᱮᱯᱟᱨ ᱵᱚᱦᱩᱛ ᱠᱤᱪᱷᱩ ᱦᱮᱱᱟᱜ ᱛᱟᱵᱚᱱᱟ ᱠᱟᱹᱢᱤ᱾ ᱪᱮᱫ ᱤᱧ ᱪᱤᱠᱟᱹᱭᱟ ᱱᱤᱛᱚᱜ ᱫᱚ ᱫᱟᱫᱟ, ᱢᱟ ᱞᱟᱹᱭ ᱢᱮ᱾ ᱪᱮᱫ ᱪᱤᱠᱟᱹᱭᱮᱱᱟ ᱵᱷᱟᱹᱭ? ᱪᱮᱫ ᱪᱤᱠᱟᱹᱭᱮᱱᱟ? ᱫᱟᱫᱟ᱾ ᱟᱢᱟᱜ ᱢᱮᱫ ᱨᱮ ᱢᱮᱫ ᱫᱟᱜ? ᱪᱮᱫ ᱪᱤᱠᱟᱹ ᱠᱟᱱ ᱛᱟᱢᱟ? ᱡᱟᱢᱟᱭ? ᱫᱟᱫᱟ, ᱟᱨ ᱪᱮᱫ ᱵᱮᱱ ᱞᱟᱹᱭᱟ? ᱵᱟᱹᱦᱩᱣᱟᱜ ᱮᱴᱟᱪᱤ ᱠᱷᱚᱱ ᱴᱟᱠᱟ ᱴᱟᱠᱟ ᱟᱢ ᱠᱟᱱᱟ? ᱴᱷᱤᱠ, ᱴᱷᱤᱠ, ᱴᱷᱤᱠ᱾ ᱴᱟᱠᱟ ᱠᱩᱢᱵᱽᱲᱩ ᱠᱟᱱᱟ᱾ ᱟᱯᱮ ᱱᱩᱱ ᱢᱟᱨᱟᱝ ᱥᱩᱞᱩᱠ ᱥᱚᱝᱥᱟᱨ ᱜᱷᱟᱨᱚᱸᱡᱽ ᱠᱷᱚᱱ ᱢᱤᱫᱴᱮᱱ ᱴᱟᱠᱟ ᱠᱩᱢᱵᱽᱲᱩ ᱠᱟᱱᱟᱭ᱾ ᱦᱳᱭ ᱫᱟᱫᱟ, ᱦᱳᱭ᱾ ᱴᱷᱤᱠ ᱡᱟᱢᱟᱭ, ᱴᱷᱤᱠ᱾ ᱟᱹᱞᱤᱧᱟᱜ ᱱᱤᱛᱚᱜ ᱡᱟᱢᱟᱭ ᱵᱩᱡᱷᱟᱹᱜ ᱠᱟᱱᱟ᱾ ᱱᱚᱣᱟ ᱥᱚᱨᱮᱱ ᱵᱟᱠᱷᱳᱞ ᱨᱮ, ᱱᱩᱱ ᱢᱟᱨᱟᱝ ᱥᱚᱨᱮᱱ ᱵᱟᱠᱷᱳᱞ ᱨᱮ ᱦᱚᱲ ᱥᱚᱝᱥᱟᱨ ᱠᱟᱛᱮ, ᱟᱹᱞᱤᱧ ᱨᱮᱱ ᱢᱤᱥᱨᱟ ᱜᱚᱝ ᱠᱟᱛᱮ ᱟᱹᱰᱤ ᱢᱟᱨᱟᱝ ᱵᱷᱩᱞ ᱞᱤᱧ ᱠᱟᱹᱢᱤ ᱛᱚᱵᱮ ᱵᱟᱝᱠᱷᱟᱱ ᱟᱨ ᱪᱮᱫ? ᱱᱚᱣᱟ ᱴᱟᱠᱟ ᱠᱩᱢᱵᱽᱲᱩ ᱞᱟᱹᱜᱤᱫ ᱫᱚ ᱵᱤᱪᱟᱹᱨ ᱥᱚᱵᱷᱟ ᱦᱩᱭᱩᱜᱼᱟ᱾ ᱢᱟᱨᱟᱝ ᱦᱚᱲ ᱥᱟᱢᱟᱝ ᱛᱩᱞᱩᱡ ᱱᱟᱥᱮ ᱦᱚᱸ ᱮᱱᱛᱮ ᱞᱟᱡᱟᱣ ᱵᱟᱝ ᱵᱩᱡᱷᱟᱹᱜᱼᱟ᱾ ᱦᱩᱭ ᱫᱟᱲᱮᱭᱟᱜᱼᱟ᱾ ᱱᱚᱣᱟ ᱫᱚ ᱢᱟᱨᱟᱝ ᱠᱟᱛᱷᱟ ᱫᱚ ᱵᱟᱝ ᱠᱟᱱᱟ ᱫᱟᱹᱭ᱾ ᱟᱵᱚ ᱢᱩᱫᱽ ᱨᱮᱦᱚᱸ ᱦᱮᱸᱫᱮ ᱵᱚᱦᱚᱜ, ᱢᱟᱱᱮ, ᱚᱠᱚᱭ ᱦᱚᱸ ᱟᱞᱚᱢ ᱵᱚᱥᱥᱟᱹᱥᱮᱭᱟ᱾ ᱱᱚᱝᱠᱟᱱ ᱦᱚᱲ ᱦᱚᱸ ᱢᱮᱱᱟᱜ ᱵᱚᱱᱟ᱾ ᱵᱩᱡᱽ ᱫᱟᱵᱮᱱ? ᱟᱵᱚ ᱚᱲᱟᱜ ᱵᱷᱤᱛᱨᱤ ᱨᱮᱱ ᱦᱚᱲ ᱦᱚᱸ ᱵᱚᱱ ᱦᱩᱭ ᱫᱟᱲᱮᱭᱟᱜᱼᱟ᱾ ᱚᱱᱟ ᱴᱟᱠᱟ ᱠᱩᱢᱵᱽᱲᱩ ᱫᱚ ᱟᱨ ᱵᱟᱦᱨᱮ ᱠᱷᱚᱱ ᱫᱚ ᱵᱟᱝ ᱠᱚ ᱦᱤᱡᱩᱜᱼᱟ᱾ ᱤᱧ ᱫᱩᱧ ᱢᱮᱱᱫᱟ, ᱚᱱᱟᱛᱮ ᱱᱚᱣᱟ ᱜᱚᱴᱟ ᱚᱲᱟᱜ ᱵᱚᱱ ᱥᱟᱨᱪ ᱞᱮᱠᱷᱟᱱ ᱜᱮ ᱵᱷᱟᱹᱜᱤᱜᱼᱟ᱾ ᱦᱳᱭ ᱫᱟᱫᱟ, ᱴᱷᱤᱠ ᱜᱮᱵᱮᱱ ᱞᱟᱹᱭ ᱠᱟᱫᱟ᱾ ᱮᱱᱠᱷᱟᱱ ᱡᱟᱢᱟᱭ, ᱟᱵᱮᱱ ᱫᱚ ᱵᱟᱝ ᱵᱤᱞᱚᱢ ᱠᱟᱛᱮ ᱟᱵᱮᱱ ᱫᱚ ᱚᱲᱟᱜ ᱫᱩᱣᱟᱹᱨ ᱠᱚ ᱡᱚᱛᱚ ᱥᱟᱨᱪ ᱵᱮᱱ ᱥᱮ᱾ ᱦᱳᱭ ᱫᱟᱫᱟ, ᱪᱟᱞᱟᱜ ᱠᱟᱱᱟᱞᱤᱧ᱾ ᱫᱟᱫᱟ, ᱚᱱᱟ ᱜᱮ ᱦᱩᱭᱩᱜᱼᱟ᱾ ᱦᱮᱸ᱾ ᱪᱮᱫ ᱪᱤᱠᱟᱹ ᱠᱟᱱ ᱛᱟᱦᱮᱱᱟ? ᱤᱧ ᱦᱚᱧ ᱪᱟᱞᱟᱜᱼᱟ᱾ ᱦᱳᱭ ᱵᱟᱹᱵᱩ᱾ ᱟᱪᱪᱷᱟ, ᱴᱷᱤᱠ ᱟᱪᱷᱮ᱾ ᱟᱨ ᱪᱮᱫ ᱤᱧ ᱞᱟᱹᱭᱟᱢᱟ ᱦᱚᱯᱚᱱ? ᱱᱚᱣᱟ ᱚᱲᱟᱜ ᱠᱷᱚᱱ ᱛᱟᱞᱟ ᱵᱟᱹᱵᱩ ᱴᱟᱠᱟ ᱠᱩᱢᱵᱽᱲᱩ ᱠᱮᱫᱟ᱾ ᱦᱳᱭ ᱦᱚᱯᱚᱱ, ᱢᱟᱥᱮ ᱞᱟᱹᱭ ᱢᱮ ᱦᱚᱯᱚᱱ, ᱚᱱᱟ ᱴᱟᱠᱟ ᱠᱤ ᱟᱢᱮᱢ ᱦᱟᱛᱟᱣ ᱫᱟᱲᱮᱭᱟᱜᱼᱟ? ᱵᱟᱝᱟ ᱫᱟ, ᱵᱟᱝᱟ᱾ ᱤᱧ ᱫᱚ ᱚᱠᱟ ᱮᱦᱮᱢ ᱠᱷᱟᱹᱛᱤᱨ ᱴᱟᱠᱟ ᱫᱚ ᱵᱟᱹᱧ ᱦᱟᱛᱟᱣ ᱠᱟᱫᱟ᱾ ᱤᱧ ᱚᱠᱟ ᱴᱟᱠᱟ ᱵᱟᱹᱧ ᱦᱟᱛᱟᱣ ᱠᱟᱫᱟ᱾ ᱟᱯᱮ ᱥᱟᱱᱟᱢ ᱯᱟᱹᱛᱭᱟᱹᱜ ᱯᱮ, ᱤᱧ ᱚᱱᱟ ᱴᱟᱠᱟ ᱫᱚ ᱵᱟᱹᱧ ᱦᱟᱛᱟᱣ ᱠᱟᱫᱟ᱾ ᱛᱟᱦᱞᱮ ᱱᱚᱣᱟ ᱚᱲᱟᱜ ᱠᱷᱚᱱ ᱴᱟᱠᱟ ᱫᱚ ᱚᱠᱚᱭ ᱦᱟᱛᱟᱣ ᱠᱮᱫᱟ? ᱚᱠᱟ ᱪᱟᱞᱟᱣ ᱮᱱᱟ? ᱫᱟᱫᱟ ᱛᱟᱹᱠᱤᱱ ᱚᱲᱟᱜ ᱨᱮᱭᱟᱜ ᱥᱟᱡᱽ ᱧᱮᱞ ᱠᱤᱱ ᱪᱟᱞᱟᱣ ᱠᱟᱱᱟ᱾ ᱚᱠᱟ ᱠᱟᱱᱟ ᱚᱱᱟ ᱴᱟᱠᱟ ᱚᱲᱟᱜ ᱠᱷᱚᱱ ᱫᱚ? ᱟᱢ ᱯᱟᱹᱛᱭᱟᱹᱜ ᱢᱮ ᱦᱤᱞᱤ, ᱤᱧ ᱚᱱᱟ ᱴᱟᱠᱟ ᱫᱚ ᱵᱟᱹᱧ ᱦᱟᱛᱟᱣ ᱠᱟᱫᱟ ᱦᱤᱞᱤ᱾ ᱚᱱᱟ ᱴᱟᱠᱟ ᱫᱚ ᱟᱢ ᱠᱷᱟᱹᱛᱤᱨ ᱦᱚᱸ ᱤᱧ ᱴᱟᱠᱟ ᱫᱚ ᱵᱟᱹᱧ ᱦᱟᱛᱟᱣ ᱠᱟᱫᱟ᱾ ᱦᱳᱭ ᱦᱚᱯᱚᱱ, ᱚᱱᱟ ᱜᱮᱥᱮ ᱟᱵᱚ ᱚᱲᱟᱜ ᱵᱚᱱ ᱴᱟᱠᱟ ᱟᱫᱚᱜᱼᱟ᱾ ᱛᱮᱭᱟᱝ ᱦᱳ, ᱵᱷᱟᱵᱽᱱᱟ ᱪᱤᱱᱛᱟᱹ ᱨᱮᱭᱟᱜ ᱫᱚ ᱟᱫᱚ ᱪᱮᱫ ᱠᱟᱱᱟ? ᱦᱮᱸ? ᱡᱚᱛᱚᱣᱟᱜ ᱥᱟᱯᱷᱟ ᱥᱟᱹᱯᱷᱤ ᱵᱟᱲᱟᱭ ᱧᱟᱢ ᱟᱠᱟᱱᱟ᱾ ᱵᱟᱲᱟᱭ ᱧᱟᱢ ᱠᱟᱱᱟ᱾ ᱦᱮᱸ᱾ ᱳᱭ ᱡᱮ ᱥᱟᱵ ᱢᱮ᱾ ᱚᱱᱟ ᱴᱟᱠᱟ ᱨᱮᱜᱮ, ᱚᱱᱟ ᱤᱭᱟᱹ ᱡᱟᱢᱟ ᱯᱚᱠᱮᱴ ᱨᱮᱜᱮ 5000 ᱴᱟᱠᱟ ᱢᱮᱱᱟᱜᱼᱟ᱾ ᱟᱨ ᱢᱟ ᱟᱢ ᱫᱚ ᱟᱢ ᱟᱢ ᱛᱮᱜᱮ ᱠᱩᱢᱵᱽᱲᱩ ᱫᱚ ᱵᱟᱪᱷᱟᱣ ᱧᱟᱢ ᱠᱟᱱᱟ᱾ ᱟᱨᱮ, ᱱᱚᱣᱟ ᱛᱚ ᱤᱧᱟᱹᱜ ᱡᱟᱢᱟ᱾ ᱟᱢᱟᱜ ᱡᱟᱢᱟ? ᱟᱢ ᱛᱮᱦᱮᱧ ᱩᱱᱟᱹᱜ ᱚᱞᱚᱜ ᱯᱟᱲᱦᱟᱣ ᱥᱮᱬᱟ ᱠᱟᱛᱮ ᱟᱢ ᱫᱚ ᱚᱱᱟ ᱵᱟᱹᱲᱤᱡ ᱠᱟᱹᱢᱤ ᱡᱚᱲᱟᱣ ᱮᱱᱟ᱾ ᱦᱚᱯᱚᱱ᱾ ᱪᱷᱤ, ᱪᱷᱤ, ᱦᱚᱯᱚᱱ᱾ ᱱᱚᱝᱠᱟᱱ ᱵᱟᱭ ᱵᱟᱭ᱾ ᱩᱱᱟᱹᱜ ᱚᱞᱚᱜ ᱯᱟᱲᱦᱟᱣ ᱫᱚ ᱚᱦᱚᱧ ᱥᱮᱬᱟ ᱦᱚᱪᱚ ᱠᱮᱢᱟ᱾ ᱚᱦᱚᱧ ᱥᱮᱬᱟ ᱦᱚᱪᱚ ᱠᱮᱢᱟ᱾ ᱵᱟᱝᱟ ᱫᱟᱫᱟ, ᱵᱟᱝᱟ᱾ ᱪᱷᱤ, ᱪᱷᱤ, ᱪᱷᱤ᱾ ᱯᱟᱹᱛᱭᱟᱹᱣ ᱢᱮ ᱫᱟᱫᱟ᱾ ᱤᱧ ᱱᱚᱣᱟ ᱴᱟᱠᱟ ᱫᱚ ᱵᱟᱹᱧ ᱠᱩᱢᱵᱽᱲᱩ ᱠᱟᱫᱟ ᱫᱟᱫᱟ᱾ ᱤᱧ ᱱᱚᱣᱟ ᱴᱟᱠᱟ ᱫᱚ ᱵᱟᱹᱧ ᱠᱩᱢᱵᱽᱲᱩ ᱠᱟᱫᱟ᱾ ᱪᱷᱤ᱾ ᱦᱚᱯᱚᱱ᱾ ᱯᱟᱹᱛᱭᱟᱹᱣ ᱢᱮ ᱦᱤᱞᱤ᱾ ᱤᱧ ᱜᱟᱱᱚᱱ ᱠᱟᱛᱮ ᱦᱚᱯᱚᱱ, ᱪᱮᱫ ᱮᱢ ᱮᱢᱟᱜ ᱢᱮᱭᱟ ᱦᱚᱯᱚᱱ? ᱦᱮᱸ ᱦᱚᱯᱚᱱ᱾ ᱯᱟᱹᱛᱭᱟᱹᱣ ᱢᱮ ᱦᱤᱞᱤ᱾ ᱪᱮᱫᱟᱜ ᱫᱟᱫᱟᱣᱟᱜ ᱴᱟᱠᱟ ᱫᱚᱢ ᱠᱩᱢᱵᱽᱲᱩ ᱠᱟᱫᱟ ᱟᱨ ᱵᱟᱹᱦᱩᱣᱟᱜ ᱴᱟᱠᱟ ᱫᱚ? ᱪᱷᱤ ᱦᱚᱯᱚᱱ, ᱪᱷᱤ᱾ ᱪᱷᱤ, ᱪᱷᱤ, ᱯᱷᱩᱨᱜᱟᱹᱞ᱾ ᱤᱧ ᱫᱩᱧ ᱢᱚᱱᱮ ᱞᱮᱫᱟᱭᱟ᱾ ᱦᱚᱯᱚᱱ᱾ ᱱᱟᱯᱟᱭ ᱢᱟᱹᱱᱢᱤ ᱠᱟᱱᱟᱢ ᱢᱮᱱᱛᱮ᱾ ᱵᱟᱲᱟᱭ ᱵᱟᱝ ᱛᱟᱦᱮᱸ ᱞᱮᱱ ᱛᱤᱧᱟᱹ, ᱚᱱᱟ ᱫᱚ ᱵᱟᱝ ᱯᱟᱹᱣᱲᱟᱹ ᱯᱮᱨᱮᱡ ᱢᱮᱱᱟᱜᱼᱟ᱾ ᱛᱟᱦᱞᱮ ᱠᱷᱟᱱ ᱪᱮᱫᱟᱜ ᱤᱧ ᱫᱚ ᱵᱟᱢ ᱢᱮᱛᱟᱫᱤᱧᱟ? ᱪᱮᱫᱟᱜ ᱵᱟᱢ ᱢᱮᱛᱟᱫᱤᱧᱟ? ᱫᱟᱫᱟ, ᱟᱯᱮ ᱥᱟᱱᱟᱢ ᱠᱚ ᱯᱟᱹᱛᱭᱟᱹᱜ ᱯᱮ᱾ ᱛᱟᱞᱟ ᱫᱟ, ᱟᱨ ᱯᱟᱹᱛᱭᱟᱹᱣ ᱢᱮ ᱛᱟᱞᱟ ᱫᱟ᱾ ᱤᱧ ᱱᱚᱣᱟ ᱴᱟᱠᱟ ᱫᱚ ᱵᱟᱹᱧ ᱦᱟᱛᱟᱣ ᱠᱟᱫᱟ ᱛᱟᱞᱟ ᱫᱟ᱾ ᱟᱪᱪᱷᱟ, ᱵᱟᱝ ᱯᱟᱹᱛᱭᱟᱹᱣ᱾ ᱛᱟᱦᱞᱮ ᱪᱤᱠᱟᱹᱛᱮ ᱟᱢᱟᱜ ᱱᱚᱣᱟ ᱡᱟᱢᱟ ᱯᱚᱠᱮᱴ ᱨᱮ ᱴᱟᱠᱟ ᱛᱟᱦᱮᱸ ᱮᱱᱟ ᱞᱚᱢᱯᱚᱴ? ᱪᱟᱞᱟᱜ ᱢᱮ᱾ ᱟᱢ ᱫᱚ ᱱᱚᱣᱟ ᱚᱲᱟᱜ ᱠᱷᱚᱱ᱾ ᱪᱷᱤ ᱵᱟᱵᱟ᱾ ᱪᱷᱤ ᱵᱟᱭ ᱪᱷᱤ᱾ ᱱᱚᱝᱠᱟᱭ ᱵᱟᱲᱟᱭ ᱞᱮᱠᱷᱟᱱ ᱱᱚᱣᱟ ᱥᱚᱨᱮᱱ ᱵᱟᱠᱷᱳᱞ ᱫᱚ ᱵᱟᱝ ᱜᱤᱧ ᱵᱮᱱᱟᱣ ᱠᱚᱣᱟ᱾ ᱮ ᱫᱮᱭᱟ ᱦᱳ, ᱟᱢ ᱦᱚᱧ ᱞᱟᱹᱭᱟᱢ ᱠᱟᱱ ᱢᱤᱫᱴᱮᱡ ᱠᱟᱛᱷᱟ, ᱢᱤᱫᱴᱮᱡ ᱵᱚᱨᱟ ᱨᱮ ᱟᱹᱞᱩ ᱥᱮᱭᱟ ᱞᱮᱱᱠᱷᱟᱱ ᱚᱱᱟ ᱫᱚ ᱥᱟᱱᱟᱢᱟᱜ ᱜᱮ ᱥᱮᱭᱟ ᱪᱟᱵᱟᱜᱼᱟ᱾ ᱫᱟᱫᱟ, ᱵᱟᱲᱟᱭ ᱫᱚᱦᱚ ᱠᱟᱢ, ᱚᱱᱟ ᱟᱹᱞᱩ ᱫᱚ ᱵᱚᱨᱟ ᱠᱷᱚᱱ ᱥᱮᱭᱟ ᱟᱹᱞᱩ ᱫᱚ ᱪᱟᱯᱟᱫ ᱜᱤᱰᱤ ᱠᱟᱱᱟ᱾ ᱟᱢ ᱫᱚ ᱴᱷᱤᱠ ᱠᱟᱛᱷᱟ ᱜᱮᱢ ᱞᱟᱹᱭ ᱠᱟᱫᱟ ᱛᱟᱞᱟ, ᱟᱢ ᱫᱚ ᱴᱷᱤᱠ ᱠᱟᱛᱷᱟ ᱜᱮᱢ ᱞᱟᱹᱭ ᱠᱟᱫᱟ᱾ ᱛᱮᱦᱮᱧ ᱩᱱᱟᱹᱜ ᱚᱞᱚᱜ ᱯᱟᱲᱦᱟᱣ ᱥᱮᱬᱟ ᱠᱟᱛᱮ ᱠᱟᱹᱢᱤ ᱨᱮᱭᱟᱜ ᱠᱟᱨᱫᱟᱨᱤᱧ ᱧᱟᱢ ᱮᱫᱟ ᱛᱟᱞᱟ, ᱠᱟᱹᱢᱤ ᱨᱮᱭᱟᱜ ᱠᱟᱨᱫᱟᱨᱤᱧ ᱧᱟᱢ ᱮᱫᱟ᱾ ᱟᱢ ᱫᱚ ᱴᱷᱤᱠ ᱱᱟᱯᱟᱭ ᱠᱟᱛᱷᱟ ᱜᱮᱢ ᱞᱟᱹᱭ ᱠᱟᱫᱟ᱾ ᱦᱚᱯᱚᱱ ᱫᱟ, ᱫᱮᱞᱟ, ᱫᱟᱠᱟ ᱡᱚᱢ ᱢᱮ᱾ ᱵᱟᱝᱟ ᱦᱤᱞᱤ, ᱤᱧ ᱫᱟᱠᱟ ᱫᱚ ᱵᱟᱹᱧ ᱡᱚᱢᱟ᱾ ᱪᱮᱫᱟᱜ ᱦᱚᱯᱚᱱ? ᱪᱮᱫᱟᱜ ᱫᱟᱠᱟ ᱵᱟᱢ ᱡᱚᱢᱟ? ᱵᱟᱝᱟ ᱦᱤᱞᱤ, ᱤᱧ ᱫᱚ ᱵᱟᱹᱧ ᱡᱚᱢᱟ᱾ ᱟᱢ ᱡᱩᱫᱤ ᱫᱟᱠᱟ ᱵᱟᱢ ᱡᱚᱢᱟ, ᱱᱩᱭ ᱟᱢ ᱨᱮᱱ ᱵᱟᱵᱟ ᱜᱮ ᱤᱧ, ᱟᱢ ᱤᱫᱤ ᱠᱟᱛᱮ ᱪᱤᱠᱟᱹᱛᱮ ᱡᱚᱢᱟ ᱦᱚᱯᱚᱱ? ᱪᱤᱠᱟᱹᱛᱮ ᱡᱚᱢᱟ ᱦᱚᱯᱚᱱ? ᱦᱮᱸ? ᱢᱤᱪᱷᱟᱹ ᱜᱮ ᱦᱤᱞᱤ᱾ ᱡᱚᱢ ᱢᱮ ᱦᱚᱯᱚᱱ᱾ ᱢᱤᱪᱷᱟᱹ ᱜᱮ ᱟᱢᱟᱜ ᱡᱚᱛᱚᱱ ᱦᱚᱸ ᱢᱮᱦᱱᱚᱛ ᱨᱮ ᱞᱟᱜᱟᱣ᱾ ᱛᱟ ᱵᱟᱠᱷᱟᱱ ᱢᱤᱫ ᱢᱮᱫ ᱛᱮ ᱥᱤᱨᱡᱟᱹᱣ ᱟᱠᱟᱱ ᱱᱚᱣᱟ ᱵᱚᱭᱦᱟ ᱫᱩᱞᱟᱹᱲ ᱫᱚ ᱚᱦᱚ ᱛᱚᱯᱟ ᱪᱷᱤᱸᱫᱟᱹ ᱠᱚᱣᱟ ᱦᱤᱞᱤ᱾ ᱚᱦᱚ ᱛᱚᱯᱟ ᱪᱷᱤᱸᱫᱟᱹ ᱠᱚᱣᱟ᱾ ᱚᱱᱟᱛᱤᱧ ᱢᱮᱛᱟᱢ ᱠᱟᱱᱟ ᱦᱤᱞᱤ, ᱱᱩᱭ ᱟᱢᱤᱡ ᱥᱤᱨᱡᱚᱱᱤᱭᱟᱹ ᱦᱩᱰᱤᱧ ᱦᱚᱯᱚᱱ ᱫᱟᱠᱟ ᱵᱚᱞᱛᱮ ᱵᱤᱥ ᱮᱢᱟᱭ ᱢᱮ, ᱵᱤᱥ᱾ ᱟᱢ ᱡᱩᱫᱤ ᱵᱤᱥ ᱫᱟᱠᱟ ᱨᱮ ᱵᱤᱥ ᱮᱢ ᱡᱚᱢᱟ, ᱟᱢ ᱨᱮᱱ ᱵᱟᱵᱟ ᱜᱮ ᱟᱢ ᱦᱤᱲᱤᱧ ᱠᱟᱛᱮ ᱟᱢ ᱫᱚ ᱢᱤᱫᱴᱮᱱ ᱵᱟᱹᱭᱨᱤ ᱦᱩᱭᱩᱜᱼᱟ ᱠᱚ᱾ ᱵᱟᱹᱭᱨᱤ᱾ ᱵᱟᱝᱟ᱾ ᱵᱟᱝᱟ, ᱵᱟᱵᱟ᱾ ᱢᱟᱞᱮ᱾ ᱢᱤᱫᱴᱤᱡ ᱨᱮ ᱞᱟᱹᱭ ᱠᱟᱜ ᱢᱮᱭᱟ, ᱱᱩᱭ ᱠᱩᱢᱵᱽᱲᱩ ᱱᱚᱣᱟ ᱚᱲᱟᱜ ᱨᱮ ᱫᱟᱠᱟ ᱵᱚᱱᱟ ᱦᱚᱠ ᱫᱟᱨ ᱵᱟᱹᱱᱩᱜ ᱛᱟᱢᱟ᱾ ᱱᱩᱭ ᱠᱩᱢᱵᱽᱲᱩ ᱨᱮ ᱫᱟᱠᱟ ᱮᱢᱟᱭ ᱠᱟᱱᱟ ᱱᱚᱣᱟ ᱚᱲᱟᱜ ᱨᱮ᱾ ᱟᱢ ᱟᱸᱡᱚᱢ ᱢᱮ ᱜᱚ, ᱤᱧ ᱫᱚ ᱱᱚᱣᱟ ᱚᱲᱟᱜ ᱨᱮ ᱢᱟᱨᱟᱝ ᱵᱟᱹᱦᱩ ᱠᱟᱹᱱᱟᱹᱧ᱾ ᱥᱟᱱᱟᱢ ᱦᱚᱲ ᱜᱮᱛᱚ ᱫᱟᱠᱟ ᱮᱢᱚᱜ ᱨᱮᱭᱟᱜ ᱞᱟᱹᱠᱛᱤ ᱢᱮᱱᱟᱜ ᱟᱠᱟᱫ ᱛᱤᱧᱟᱹ᱾ ᱚᱠᱚᱭ ᱫᱚᱭ ᱡᱚᱢᱟ ᱟᱨ ᱚᱠᱚᱭ ᱫᱚ ᱵᱟᱭ ᱡᱚᱢ ᱠᱟᱛᱮ ᱛᱟᱦᱮᱱᱟ ᱥᱮ ᱪᱮᱫᱟᱜ? ᱳ, ᱟᱢᱟᱜ ᱠᱟᱛᱷᱟ ᱨᱮ ᱵᱩᱡᱷᱟᱹᱣ ᱧᱟᱢᱚᱜ ᱠᱟᱱᱟ, ᱱᱩᱭ ᱠᱩᱢᱵᱽᱲᱩ ᱥᱟᱞᱟᱜ ᱟᱢᱟᱜ ᱦᱚᱸ ᱠᱳᱱᱳ ᱥᱩᱞᱩᱠ ᱥᱟᱹᱜᱟᱹᱭ ᱢᱮᱱᱟᱜ ᱛᱟᱢᱟ᱾ ᱵᱟᱝᱟ ᱜᱚ, ᱵᱟᱝ᱾ ᱛᱟᱪᱷᱟᱲᱟ ᱱᱚᱝᱠᱟᱱ ᱠᱟᱛᱷᱟ ᱪᱮᱫ ᱮᱢ ᱢᱮᱱ ᱫᱟᱲᱮᱭᱟᱜᱼᱟ? ᱢᱤᱫ ᱫᱤᱱ ᱜᱮ ᱱᱚᱝᱠᱟ ᱠᱩᱢᱵᱽᱲᱩ ᱫᱟᱠᱟ ᱠᱚ ᱮᱢᱟᱭᱟ᱾ ᱮᱴᱟᱜ ᱦᱚᱲᱤᱧ ᱢᱮᱛᱟᱢ ᱠᱟᱱᱟ᱾ ᱯᱟᱹᱛᱭᱟᱹᱣ ᱢᱮ, ᱯᱟᱹᱛᱭᱟᱹᱣ ᱢᱮ᱾ ᱫᱟᱫᱟ᱾ ᱟᱨ ᱪᱮᱫ ᱞᱮᱠᱟᱛᱮ ᱞᱟᱹᱭ ᱫᱟ? ᱟᱹᱞᱤᱧᱟᱜ ᱫᱚ ᱪᱮᱫ ᱦᱚᱸ ᱵᱟᱹᱱᱩᱜ ᱠᱟᱫᱟ᱾ ᱤᱧᱟᱹᱜ ᱡᱟᱸᱜᱟ ᱥᱟᱵᱚᱫ ᱫᱚ ᱵᱟᱝ᱾ ᱟᱨ ᱢᱤᱫᱴᱮᱱ ᱠᱟᱛᱷᱟ ᱟᱸᱡᱚᱢ ᱫᱚᱦᱚᱭ ᱢᱮ᱾ ᱵᱟᱝᱟ᱾ ᱛᱮᱦᱮᱧ ᱠᱷᱚᱱ ᱡᱩᱫᱤ ᱤᱧᱟᱹᱜ ᱠᱟᱛᱷᱟ ᱛᱟᱭᱚᱢ ᱛᱮᱢ ᱦᱤᱡᱩᱜᱼᱟ, ᱛᱟᱦᱞᱮ ᱠᱷᱟᱱ ᱤᱧ ᱛᱟᱭᱚᱢ ᱛᱮ ᱦᱤᱡᱩᱜ ᱢᱮ ᱫᱮᱞᱟ᱾ ᱵᱟᱝᱟ ᱫᱟ, ᱵᱟᱝᱟ᱾ ᱟᱨ ᱵᱟᱝᱠᱷᱟᱱ ᱩᱱᱤ ᱵᱟᱭᱨᱤ ᱞᱮᱠᱟ ᱟᱢ ᱦᱚᱸ ᱱᱚᱣᱟ ᱚᱲᱟᱜ ᱠᱷᱚᱱ ᱡᱟᱭ ᱡᱚᱢ᱾ ᱵᱟᱝᱟ ᱫᱟ, ᱵᱟᱝᱟ᱾ ᱫᱟᱫᱟ, ᱢᱤᱪᱷᱟᱹ ᱜᱮᱭᱟ, ᱢᱤᱪᱷᱟᱹ ᱜᱮᱭᱟ ᱫᱟᱫᱟ ᱵᱚᱭᱦᱟ ᱫᱩᱞᱟᱹᱲ, ᱮᱲᱮ ᱜᱮᱭᱟ ᱱᱚᱣᱟ ᱥᱟᱶᱛᱟ ᱨᱮᱱᱟᱜ ᱟᱹᱱᱟᱹᱨᱤ᱾ ᱛᱟ ᱵᱟᱠᱷᱟᱱ ᱢᱤᱫ ᱢᱟᱭᱟᱢ ᱛᱮ ᱥᱤᱨᱡᱟᱹᱣ ᱟᱠᱟᱱ ᱵᱚᱭᱦᱟ ᱫᱩᱞᱟᱹᱲ ᱫᱚ ᱚᱦᱚ ᱛᱚᱯᱟᱜ ᱪᱷᱤᱱ ᱪᱷᱟᱹᱫᱟᱹᱨ ᱠᱚᱜᱼᱟ᱾ ᱦᱮ ᱥᱤᱨᱡᱚᱱᱤᱭᱟᱹ, ᱚᱠᱟ ᱞᱮᱠᱟᱢ ᱥᱤᱨᱡᱚᱱ ᱠᱮᱫ ᱞᱮᱭᱟ? ᱱᱚᱣᱟ ᱟᱞᱮ ᱥᱩᱞᱩᱠ ᱜᱷᱟᱨᱚᱸᱡᱽ ᱢᱤᱫ ᱢᱤᱫ ᱛᱮ ᱥᱟᱱᱟᱢ ᱥᱮᱫ ᱵᱚ ᱪᱷᱤᱱ ᱪᱷᱟᱹᱫᱟᱹᱨ ᱠᱟᱱᱟ ᱪᱤᱠᱟᱹᱛᱮ? ᱦᱮ ᱪᱟᱸᱫᱳ ᱵᱚᱸᱜᱟ, ᱛᱤᱦᱤᱧ ᱤᱧ ᱵᱟᱝ ᱫᱩᱥᱤ ᱦᱚᱲ ᱦᱚᱸ ᱥᱟᱱᱟᱢ ᱦᱚᱲᱟᱜ ᱢᱮᱫ ᱨᱤᱧ ᱫᱩᱥᱤᱭᱮᱱᱟ ᱪᱤᱠᱟᱹᱛᱮ? ᱱᱚᱣᱟ ᱟᱞᱮᱭᱟᱜ ᱥᱩᱞᱩᱠ ᱜᱷᱟᱨᱚᱸᱡᱽ ᱨᱮ ᱚᱠᱚᱭ ᱠᱟᱱᱟᱭ, ᱚᱠᱚᱭ ᱠᱟᱱᱟᱭ ᱩᱱᱤ ᱵᱟᱹᱭᱨᱤ? ᱫᱟᱫᱟ᱾ ᱦᱮᱸ ᱵᱷᱟᱹᱭ᱾ ᱱᱤᱛᱚᱜ ᱫᱚ ᱪᱮᱫ ᱤᱧ ᱪᱤᱠᱟᱹᱭᱟ? ᱪᱮᱫ ᱮᱢ ᱪᱤᱠᱟᱹᱭᱟ? ᱪᱤᱠᱟᱹ ᱛᱮᱭᱟᱜ ᱫᱚ ᱚᱱᱮᱠ ᱠᱤᱪᱷᱩ ᱦᱮᱱᱟᱜᱼᱟ ᱱᱤᱛᱚᱜ ᱨᱮᱦᱚᱸ᱾ ᱟᱹᱰᱤ ᱜᱟᱱ ᱵᱟᱹᱠᱤ ᱦᱮᱱᱟᱜᱼᱟ ᱵᱟᱹᱵᱩ᱾ ᱢᱮᱱᱠᱷᱟᱱ ᱟᱨ ᱢᱤᱥᱨᱟ ᱫᱚ ᱱᱚᱣᱟ ᱠᱟᱹᱢᱤᱢ ᱫᱟᱲᱮᱭᱟᱜᱼᱟ ᱥᱮ ᱵᱟᱝᱟ, ᱚᱱᱟᱜᱮ ᱢᱚᱱᱮ ᱨᱮ ᱦᱤᱫᱤᱡ ᱦᱮᱡ ᱟᱠᱟᱱᱟ᱾ ᱪᱮᱫᱟᱜ ᱵᱟᱹᱧ ᱫᱟᱲᱮᱭᱟᱜᱼᱟ ᱫᱟᱫᱟ? ᱱᱤᱛ ᱦᱟᱹᱵᱤᱡ ᱛᱮ ᱚᱠᱟᱴᱟᱜ ᱵᱟᱝ ᱠᱟᱹᱢᱤ ᱠᱟᱛᱮ ᱦᱮᱡ ᱟᱠᱟᱱᱟ? ᱥᱟᱱᱟᱢᱟᱜ ᱠᱟᱹᱢᱤᱧ ᱫᱟᱲᱮᱭᱟᱜᱼᱟ᱾ ᱵᱟᱝᱟ, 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 ᱵᱟᱝᱟ ᱢᱟᱹᱭ, ᱱᱚᱣᱟ ᱫᱚ ᱟᱢ ᱮᱠᱞᱟ ᱛᱮᱫᱚ ᱵᱟᱢ ᱫᱟᱲᱮᱭᱟᱜᱼᱟ, ᱥᱚᱸᱜᱮ ᱞᱟᱜᱟᱣ ᱢᱮᱭᱟ ᱡᱟᱢᱟᱭ ᱦᱚᱸ᱾ ᱡᱟᱢᱟᱭ ᱥᱚᱸᱜᱮ ᱞᱟᱹᱜᱤᱫ ᱫᱚ ᱫᱟᱫᱟ, ᱤᱧ ᱠᱟᱹᱢᱤ ᱞᱟᱹᱭᱟ᱾ ᱞᱟᱹᱠᱛᱤ ᱯᱟᱲᱟᱣ ᱞᱮᱱᱠᱷᱟᱱ ᱩᱱᱠᱩ ᱵᱤᱨ ᱨᱮᱱ ᱠᱩᱞ ᱦᱚᱸᱧ ᱥᱚᱸᱜᱮ ᱫᱟᱲᱮᱭᱟᱠᱚᱣᱟ᱾ ᱵᱟᱥ! ᱚᱱᱟ ᱜᱮᱛᱚ ᱦᱩᱭᱩᱜ ᱠᱟᱱᱟ ᱱᱩᱭ ᱥᱮᱸᱜᱮᱞ ᱢᱟᱱᱰᱤ ᱨᱮᱱ ᱢᱤᱥᱮᱨᱟ ᱫᱚ, ᱮ? ᱥᱟᱵᱟᱥ ᱢᱟᱹᱭ, ᱥᱟᱵᱟᱥ᱾ ᱮᱱᱠᱷᱟᱱ ᱵᱟᱝ ᱵᱤᱞᱚᱢ ᱠᱟᱛᱮ ᱫᱚ ᱟᱢ ᱫᱚ ᱞᱚᱜᱚᱱ ᱡᱟᱢᱟᱭ ᱵᱷᱮᱡᱟ ᱜᱚᱫ ᱠᱟᱭ᱾ ᱫᱟᱫᱟᱭ ᱵᱷᱮᱡᱟ ᱜᱚᱫ ᱠᱟᱭ ᱠᱟᱱᱟ᱾ ᱦᱮᱸ᱾ ᱦᱳ, ᱦᱳ, ᱦᱳ᱾ ᱫᱟᱫᱟ, ᱟᱹᱞᱤᱧ ᱵᱮᱱ ᱠᱷᱚᱡᱽ ᱟᱠᱟᱫ ᱞᱤᱧᱟᱹ? ᱦᱮᱸ, ᱡᱟᱢᱟᱭ᱾ ᱠᱟᱛᱷᱟ ᱫᱚ ᱪᱮᱫ ᱠᱟᱱ? ᱦᱮᱸ, ᱟᱵᱮᱱ ᱜᱮᱞᱤᱧ ᱠᱷᱚᱡᱽ ᱠᱟᱱ ᱵᱮᱱᱟ᱾ ᱢᱮᱱᱠᱷᱟᱱ ᱠᱟᱛᱷᱟ ᱫᱚ ᱟᱹᱰᱤ ᱢᱟᱨᱟᱝ ᱠᱟᱛᱷᱟ ᱠᱟᱱ ᱜᱮᱭᱟ᱾ ᱟᱫᱚ ᱵᱮᱯᱟᱨᱴᱟ ᱦᱩᱭᱩᱜ ᱠᱟᱱᱟ, ᱱᱚᱣᱟ ᱠᱟᱛᱷᱟ ᱨᱮ ᱟᱵᱮᱱ ᱛᱤᱱᱟᱹᱜ ᱜᱟᱱ ᱟᱹᱞᱤᱧᱟᱜ ᱵᱮᱱ ᱠᱩᱥᱤᱭᱟᱜᱼᱟ ᱥᱮ ᱵᱟᱝ, ᱚᱱᱟ ᱫᱚ ᱟᱵᱮᱱ ᱴᱷᱮᱱ ᱜᱮ, ᱟᱵᱮᱱᱟᱜ ᱜᱚᱜ ᱛᱟᱨᱮᱱ ᱨᱮᱜᱮ ᱟᱺᱜᱤᱵᱷᱟᱨ ᱫᱚ᱾ ᱪᱮᱫᱟᱜ ᱵᱟᱹᱞᱤᱧ ᱠᱩᱥᱤᱭᱟᱜᱼᱟ? ᱠᱟᱛᱷᱟ ᱫᱚ ᱦᱩᱭᱩᱜ ᱠᱟᱱᱟ ᱱᱤᱭᱟᱹ ᱜᱮ, ᱧᱮᱞ ᱵᱮᱱ, ᱟᱹᱞᱤᱧ ᱟᱵᱮᱱᱟᱜ ᱵᱟᱯᱞᱟ ᱨᱮ ᱡᱟᱦᱟᱸ ᱛᱤᱱᱟᱹᱜ ᱫᱟᱱ ᱥᱟᱢᱚᱜᱨᱤ ᱵᱮᱱ ᱠᱷᱚᱡᱽ ᱞᱮᱫᱟ, ᱴᱟᱠᱟ ᱠᱷᱚᱱ, ᱯᱚᱭᱥᱟ ᱠᱷᱚᱱ, ᱟᱞᱢᱟᱨᱤ ᱠᱷᱚᱱ, ᱴᱤᱵᱷᱤ ᱠᱷᱚᱱ, ᱯᱷᱨᱤᱡᱽ ᱠᱷᱚᱱ, ᱢᱚᱴᱚᱨ ᱵᱟᱭᱤᱠ ᱠᱷᱚᱱ, ᱩᱢᱩᱠ ᱠᱷᱚᱱ, ᱥᱟᱱᱟᱢᱟᱜ ᱞᱤᱧ ᱮᱢ ᱪᱩᱠᱟᱹᱣ ᱠᱟᱫᱟ᱾ ᱦᱳᱭ ᱫᱟᱫᱟ᱾ ᱦᱮᱸ? ᱮᱱᱠᱷᱟᱱ ᱪᱮᱫᱟᱜ ᱴᱟᱠᱟ ᱛᱟᱦᱮᱱ ᱛᱩᱞᱩᱡ ᱪᱩᱯᱩᱫ ᱛᱷᱤᱨ ᱠᱟᱛᱮ ᱫᱚ ᱵᱟᱝ? ᱛᱟᱦᱞᱮ ᱫᱟᱫᱟ, ᱪᱮᱫ ᱪᱤᱠᱟ ᱞᱟᱜᱟᱣ ᱞᱤᱧᱟ? ᱦᱮᱸ, ᱚᱱᱟ ᱪᱤᱠᱟᱹᱭ ᱞᱟᱹᱜᱤᱫ ᱛᱮᱜᱮ ᱛᱚ ᱟᱵᱮᱱ ᱫᱚᱞᱤᱧ ᱱᱚᱰᱮ ᱫᱚᱞᱤᱧ ᱦᱚᱦᱚ ᱟᱠᱟᱫ ᱵᱮᱱᱟ᱾ ᱪᱤᱠᱟᱹ ᱨᱮᱭᱟᱜ ᱫᱚ ᱱᱤᱭᱟᱹ ᱜᱮ, ᱴᱟᱠᱟ ᱪᱩᱯᱩᱫ ᱠᱟᱛᱮ ᱫᱚ ᱵᱟᱝ ᱦᱩᱭᱩᱜᱼᱟ᱾ ᱪᱩᱯᱩᱫ ᱠᱷᱚᱱ ᱴᱟᱠᱟ ᱪᱷᱩᱲᱭᱟᱹᱣ ᱞᱮᱠᱷᱟᱱ ᱜᱮ ᱴᱟᱠᱟ ᱟᱨᱠᱤ᱾ ᱫᱟᱫᱟ, ᱱᱚᱣᱟ ᱫᱚ ᱪᱤᱠᱟᱹᱛᱮ? ᱪᱤᱠᱟᱹᱛᱮ? ᱧᱮᱞ ᱵᱮᱱ, ᱟᱵᱮᱱ ᱢᱤᱫᱴᱮᱱ ᱵᱤᱡᱽᱱᱮᱥ ᱨᱮ ᱟᱬᱜᱚ ᱞᱟᱜᱟᱣ ᱵᱮᱱᱟ᱾ ᱚᱱᱟ ᱵᱤᱡᱽᱱᱮᱥ ᱫᱚ ᱦᱩᱭᱩᱜ ᱠᱟᱱᱟ ᱫᱮᱥᱤ ᱢᱟᱛᱠᱚᱢ ᱯᱟᱹᱣᱨᱟᱹ ᱵᱷᱟᱹᱴᱤ᱾ ᱫᱟᱫᱟ᱾ ᱯᱟᱹᱣᱨᱟᱹ ᱵᱷᱟᱹᱴᱤ᱾ ᱫᱟᱫᱟ, ᱡᱟᱭᱜᱟ ᱜᱮᱛᱚ᱾ ᱡᱟᱭᱜᱟ᱾ ᱟᱨᱮ, ᱟᱵᱮᱱ ᱫᱚ ᱩᱱ ᱢᱟᱨᱟᱝ ᱥᱚᱨᱮᱱ ᱵᱟᱠᱷᱳᱞ ᱨᱮ ᱢᱤᱫ ᱠᱩᱰᱤ ᱦᱚᱸ ᱡᱟᱭᱜᱟ ᱵᱟᱵᱮᱱ ᱧᱟᱢᱟ ᱥᱮ? ᱧᱟᱢ ᱢᱟᱛᱚᱞᱤᱧ ᱧᱟᱢ ᱜᱮ, ᱟᱹᱞᱤᱧᱤᱡ ᱫᱟᱫᱟ ᱪᱮᱫ ᱮ ᱢᱮᱱᱟᱭ, ᱚᱱᱟ ᱜᱮᱛᱚ ᱵᱟᱹᱞᱤᱧ ᱢᱮᱱ ᱦᱚᱪᱚ ᱫᱟᱲᱮᱭᱟᱜ ᱠᱟᱱᱟ᱾ ᱡᱟᱭᱜᱟ ᱫᱚ ᱦᱩᱭᱩᱜ ᱠᱟᱱᱟ ᱟᱹᱞᱤᱧᱟᱜ ᱡᱟᱦᱟᱸ ᱯᱚᱡᱤᱥᱚᱱ, ᱟᱵᱮᱱᱟᱜ ᱡᱟᱦᱟᱸ ᱞᱤᱧ ᱞᱟᱹᱭ ᱞᱮᱠᱷᱟᱱ, ᱟᱵᱮᱱ ᱚᱱᱟ ᱡᱟᱦᱟᱸ ᱡᱚᱢᱤ ᱨᱮᱱ ᱦᱚᱠᱫᱟᱨ ᱠᱟᱱᱟ ᱵᱮᱱ, ᱟᱵᱮᱱ ᱚᱱᱟ ᱵᱟᱲᱜᱮ ᱱᱟᱠᱷᱟ᱾ ᱫᱟᱫᱟ, ᱠᱟᱛᱷᱟ ᱢᱟ ᱴᱷᱤᱠ ᱜᱮᱵᱮᱱ ᱢᱮᱱᱮ, ᱟᱹᱞᱤᱧ ᱦᱚᱸ ᱚᱱᱟ ᱦᱚᱠ ᱦᱮᱱᱟᱜ ᱛᱟᱹᱞᱤᱧᱟ᱾ ᱛᱟᱦᱞᱮ ᱟᱹᱞᱤᱧᱤᱡ ᱫᱟᱫᱟ ᱞᱤᱧ ᱢᱮᱛᱟᱭᱟ᱾ ᱟᱵᱮᱱ ᱫᱟᱫᱟ ᱢᱮᱛᱟᱭ ᱵᱮᱱ, ᱚᱱᱟ ᱢᱮᱛᱟᱭ ᱛᱮ ᱱᱚᱣᱟ ᱯᱟᱹᱣᱨᱟᱹ ᱵᱷᱟᱹᱴᱤ ᱫᱚ ᱛᱮᱭᱟᱨ᱾ ᱦᱳᱭ ᱫᱟᱫᱟ᱾ ᱵᱟᱦ, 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 ᱥᱮᱸᱜᱮᱞ ᱢᱟᱹᱨᱰᱤ, ᱵᱟᱦ, ᱥᱮᱸᱜᱮᱞ ᱵᱟᱹᱵᱩ᱾ ᱮᱭᱟ, ᱟᱹᱰᱤ ᱱᱟᱯᱟᱭ ᱵᱩᱫᱽᱫᱷᱤ᱾ ᱮᱭᱟ, ᱟᱵᱮᱱ ᱫᱚ ᱯᱟᱹᱣᱨᱟᱹ ᱵᱷᱟᱹᱴᱤ ᱵᱮᱱ ᱛᱮᱭᱟᱨᱮᱜᱼᱟ, ᱵᱟᱝ? ᱮᱭᱟ, ᱯᱟᱹᱣᱨᱟᱹ ᱧᱩ ᱠᱷᱟᱹᱛᱤᱨ ᱛᱤᱱᱟᱹᱜ ᱟᱵᱚᱨᱮᱱ ᱠᱷᱮᱨᱣᱟᱞ ᱵᱚᱭᱦᱟ ᱠᱚ ᱟᱫᱷᱟ ᱫᱤᱱ ᱨᱮ ᱡᱤᱭᱚᱱ ᱱᱟᱥᱟᱜ ᱠᱟᱱ ᱛᱟᱠᱚᱣᱟ᱾ ᱦᱳᱭ᱾ ᱛᱤᱱᱟᱹᱜ ᱛᱤᱱᱟᱹᱜ ᱥᱩᱫᱷᱩ ᱥᱚᱝᱥᱟᱨ ᱨᱟᱹᱯᱩᱫ ᱪᱷᱤᱡ ᱪᱷᱟᱹᱛᱩᱨ ᱪᱟᱵᱟᱜ ᱠᱟᱱ ᱛᱟᱠᱚᱣᱟ᱾ ᱮᱱᱠᱷᱟᱱ ᱟᱵᱮᱱᱟᱜ ᱚᱱᱟ ᱫᱤᱥ ᱦᱩᱫᱤᱥ ᱜᱮ ᱵᱟᱹᱱᱩᱜ ᱛᱟᱵᱮᱱᱟ᱾ ᱪᱮᱫᱟᱜ ᱯᱟᱹᱣᱨᱟᱹ ᱵᱷᱟᱹᱴᱤ ᱵᱮᱱᱟᱣ ᱛᱮ ᱮᱴᱟᱜ ᱮᱴᱟᱜ ᱵᱮᱵᱽᱥᱟ ᱵᱟᱱᱤᱡᱽᱡᱚ ᱛᱮᱭᱟᱨ ᱵᱮᱱ ᱦᱩᱭᱩᱜᱼᱟ? ᱯᱟᱹᱣᱨᱟᱹ ᱵᱷᱟᱹᱴᱤ ᱵᱮᱱ ᱛᱮᱭᱟᱨ ᱞᱟᱜᱟᱣ ᱵᱮᱱᱟ᱾ ᱪᱷᱤ, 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 ᱪᱷᱤ᱾ ᱮ, ᱥᱩᱥᱟᱹᱨᱤᱭᱟᱹ᱾ ᱦᱩᱭ ᱠᱟᱛᱮ ᱟᱵᱮᱱ ᱫᱚ ᱱᱤᱭᱟᱹ ᱜᱮᱵᱮᱱ ᱠᱷᱚᱡᱚᱜ ᱠᱟᱱᱟ? ᱪᱷᱤ, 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 ᱵᱟᱦ᱾ ᱱᱮᱛᱟᱨ ᱠᱚᱨᱮ ᱠᱚᱲᱟ ᱠᱚ ᱱᱟᱯᱟᱭ ᱵᱮᱱ ᱪᱤᱱᱛᱟᱹ ᱵᱷᱟᱵᱽᱱᱟ ᱟᱠᱟᱫᱼᱟ᱾ ᱵᱟᱦ, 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 ᱵᱟᱦ᱾ ᱱᱮᱛᱟᱨ ᱠᱚᱨᱮ ᱠᱚᱲᱟ ᱛᱤᱱᱟᱹᱜ ᱜᱟᱱᱮᱢ ᱧᱮᱞᱮᱫ ᱠᱚᱣᱟ, ᱟᱢ ᱞᱮᱠᱟ ᱥᱤᱠᱠᱷᱤᱛ ᱦᱩᱭ ᱠᱟᱛᱮ ᱯᱟᱹᱣᱨᱟᱹ ᱵᱟᱠᱚ ᱧᱩᱭᱮᱫᱼᱟ? ᱟᱨ ᱟᱹᱞᱤᱧᱟᱜ ᱵᱩᱡᱷᱟᱹᱣ ᱮᱫ ᱡᱟᱢᱟᱭ ᱧᱮᱞᱮ ᱠᱟᱱᱟ ᱵᱮᱱ? ᱦᱳᱭ ᱫᱟᱫᱟ᱾ ᱥᱩᱥᱟᱹᱨᱤᱭᱟᱹ ᱧᱮᱞᱮ ᱵᱮᱱ᱾ ᱡᱳᱨᱦᱟᱛ ᱠᱟᱛᱮ ᱞᱤᱧ ᱢᱮᱛᱟ ᱵᱮᱱ ᱠᱟᱱᱟ, ᱟᱞᱟᱝ ᱵᱩᱡᱷᱟᱹᱣ᱾ ᱥᱮᱸᱜᱮᱞ ᱵᱟᱹᱵᱩ, ᱟᱵᱮᱱ ᱯᱟᱹᱣᱨᱟᱹ ᱵᱷᱟᱹᱴᱤ ᱵᱮᱱ ᱦᱳᱭ, ᱡᱚᱢ ᱦᱚᱪᱚ ᱢᱟᱭᱟ᱾ ᱮᱭ, ᱪᱮᱫᱟᱜ ᱥᱮ ᱟᱵᱚᱨᱮᱱ ᱠᱷᱮᱨᱣᱟᱞ ᱠᱚ ᱦᱟᱨᱟᱢ ᱡᱟᱫᱟ᱾ ᱫᱤᱥ ᱦᱩᱫᱤᱥ ᱮᱢᱟ ᱠᱚᱵᱮᱱ᱾ ᱱᱚᱣᱟ ᱜᱮ ᱤᱧ ᱫᱚ ᱟᱵᱚ ᱠᱷᱮᱨᱣᱟᱞ ᱥᱟᱶᱛᱟ ᱨᱮᱱ ᱵᱚᱭᱦᱟ ᱠᱚ ᱥᱮ ᱪᱚᱴ ᱨᱮᱱ ᱪᱟᱸᱫᱚ ᱵᱚᱸᱜᱟ ᱴᱷᱮᱱ ᱤᱧ ᱱᱮᱦᱚᱨᱚᱜ ᱠᱟᱱᱟ᱾ ᱱᱚᱣᱟ ᱠᱟᱛᱷᱟ ᱢᱮᱱ ᱠᱟᱛᱮ ᱜᱮ ᱟᱵᱮᱱ ᱵᱷᱟᱜᱮ ᱵᱟᱹᱲᱤᱡ ᱵᱩᱡᱷᱟᱹᱣ ᱮᱱ ᱵᱟᱲᱮ᱾ ᱡᱚᱦᱟᱨ, ᱡᱚᱦᱟᱨ, ᱟᱢ ᱫᱚ ᱱᱮᱦᱚᱨᱚᱜ ᱢᱮᱭᱟ᱾ ᱟᱯᱮ ᱞᱮᱠᱟᱱ ᱥᱤᱠᱠᱷᱤᱛᱚ ᱠᱚ ᱥᱟᱞᱟᱜ ᱫᱚ ᱟᱞᱮ ᱛᱤᱥ ᱦᱚᱸ ᱵᱟᱞᱮ, ᱱᱚᱜᱼᱚ ᱱᱩᱠᱩ ᱢᱩᱨᱩᱠ ᱥᱟᱱᱛᱟᱲ ᱠᱚ ᱥᱟᱞᱟᱜ ᱫᱚ ᱟᱵᱮᱱ ᱫᱚ ᱛᱤᱥ ᱦᱚᱸ ᱠᱟᱛᱷᱟ ᱟᱞᱚᱵᱮᱱ ᱟᱸᱡᱚᱢᱟ᱾ ᱦᱳᱭ ᱫᱟᱫᱟ᱾ ᱡᱩᱫᱤ ᱩᱱᱱᱚᱛᱚ ᱰᱟᱦᱟᱨ ᱨᱮᱵᱮᱱ ᱦᱮᱱᱟᱜᱼᱟ, ᱟᱵᱮᱱ ᱫᱚ ᱴᱟᱠᱟ ᱨᱳᱡᱽᱜᱟᱨ ᱵᱮᱱ, ᱴᱟᱠᱟ ᱮᱱᱮ ᱠᱷᱟᱱ ᱵᱮᱱ ᱧᱮᱞᱟ᱾ ᱦᱳᱭ ᱫᱟᱫᱟ, ᱴᱷᱤᱠ ᱜᱮᱵᱮᱱ ᱞᱟᱹᱭ ᱠᱟᱫᱟ᱾ ᱮᱱᱠᱷᱟᱱ ᱵᱟᱝ ᱵᱤᱞᱚᱢ ᱠᱟᱛᱮ ᱫᱮᱞᱟᱝ ᱵᱚᱱ, ᱟᱵᱮᱱ ᱫᱚ ᱞᱚᱜᱚᱱ ᱚᱱᱟ ᱯᱟᱹᱣᱨᱟᱹ ᱵᱷᱟᱹᱴᱤ ᱛᱮᱭᱟᱨ ᱨᱮᱭᱟᱜ᱾ ᱦᱳᱭ ᱫᱟᱫᱟ, ᱪᱚᱞᱚ᱾ ᱜᱮᱭᱟ, ᱢᱤᱪᱷᱟᱹ ᱜᱮᱭᱟ ᱪᱤᱨᱜᱟᱹᱞ ᱵᱟᱹᱵᱩ᱾ ᱡᱟᱱᱟᱢ ᱟᱲᱟᱝ ᱫᱚ ᱢᱤᱪᱷᱟᱹ ᱜᱮᱭᱟ᱾ ᱵᱟᱝᱟ ᱢᱟᱪᱮᱫ ᱜᱚᱢᱠᱮ, ᱡᱟᱱᱟᱢ ᱟᱭᱳ ᱫᱩᱞᱟᱹᱲ ᱫᱚ ᱦᱮᱲᱮᱢ ᱞᱩᱛᱤ ᱥᱟᱠᱟᱢ ᱦᱚᱸ ᱵᱟᱹᱲᱛᱤ ᱦᱮᱲᱮᱢᱟ᱾ ᱪᱤᱠᱟᱹᱛᱮ? ᱪᱤᱠᱟᱹᱛᱮ ᱯᱷᱩᱨᱜᱟᱹᱞ ᱵᱟᱹᱵᱩ? ᱡᱟᱦᱟᱸ ᱥᱟᱶᱛᱟ ᱨᱮ ᱟᱢ ᱟᱭᱳ ᱵᱟᱵᱟ ᱫᱟᱫᱟ ᱦᱤᱞᱤ ᱥᱚᱢᱟᱱ ᱡᱟᱦᱟᱸᱭ ᱟᱢ ᱠᱤᱱ ᱞᱟᱜᱟ ᱩᱰᱩᱠ ᱠᱮᱫ ᱢᱮᱭᱟ, ᱢᱮᱱᱠᱷᱟᱱ ᱪᱤᱠᱟᱹᱛᱮ ᱥᱚᱨᱮᱥ ᱜᱮᱭᱟ ᱢᱮᱱᱛᱮ? ᱢᱮᱱᱠᱷᱟᱱ ᱟᱢ ᱪᱤᱠᱟᱹᱛᱮ ᱵᱟᱢ ᱵᱩᱡᱷᱟᱹᱣ ᱫᱟᱲᱮᱭᱟᱜ ᱠᱟᱱᱟ? ᱛᱟᱦᱞᱮ ᱠᱷᱟᱱ ᱟᱢ ᱫᱚ ᱪᱮᱫ ᱱᱚᱣᱟ ᱠᱷᱮᱨᱣᱟᱞ ᱥᱟᱶᱛᱟ ᱫᱚᱢ ᱵᱟᱝ ᱠᱟᱱᱟ, ᱟᱢ ᱫᱚ ᱢᱤᱫᱴᱟᱝ ᱠᱷᱮᱨᱣᱟᱞ ᱥᱟᱶᱛᱟ ᱨᱮ ᱢᱤᱫᱴᱟᱝ ᱵᱤᱸᱫᱩᱣᱟᱹ ᱦᱚᱯᱚᱱ ᱠᱟᱱᱟᱢ ᱥᱮ ᱪᱮᱫ? ᱵᱚᱱᱫᱚ ᱛᱟᱢ ᱢᱟᱪᱮᱫ ᱜᱚᱢᱠᱮ, ᱟᱹᱵᱤᱱᱟᱜ ᱢᱚᱪᱟ ᱵᱚᱱᱫᱚ ᱛᱟᱹᱵᱤᱱ, ᱟᱨ ᱵᱟᱝᱠᱷᱟᱱ ᱥᱟᱹᱨᱤ ᱥᱟᱹᱨᱤ ᱜᱮᱞᱤᱧ ᱠᱚᱝᱠᱟ ᱯᱟᱜᱽᱞᱟ ᱩᱛᱟᱹᱨᱚᱜᱼᱟ᱾ ᱡᱩᱫᱤ ᱥᱟᱹᱨᱤᱜᱮ ᱟᱢ ᱠᱷᱮᱨᱣᱟᱞ ᱟᱹᱨᱤ ᱪᱮᱛᱟᱱ ᱨᱮ ᱫᱟᱭᱟ ᱫᱩᱞᱟᱹᱲ ᱢᱟᱭᱟ ᱢᱚᱢᱚᱛᱟ ᱢᱮᱱᱟᱜ ᱛᱟᱢᱟ, ᱮᱱᱠᱷᱟᱱ ᱦᱟᱱᱮ ᱧᱮᱞᱚᱜ ᱠᱟᱱᱟ ᱥᱟᱹᱨᱤ ᱥᱟᱨᱡᱚᱢ ᱵᱩᱴᱟᱹ ᱫᱚᱦᱚ ᱢᱮᱱᱟᱜᱼᱟ ᱥᱚᱨᱚᱢ ᱛᱟᱹᱨᱤ ᱠᱚᱯᱟᱹᱨᱤ᱾ ᱮᱱᱠᱷᱟᱱ ᱡᱟᱦᱮᱨ ᱟᱭᱳ ᱢᱟᱨᱟᱝ ᱵᱩᱨᱩ ᱴᱷᱮᱱ ᱛᱷᱩᱢ ᱟᱹᱛᱤᱥ ᱦᱟᱛᱟᱣ ᱠᱟᱛᱮ ᱥᱟᱱᱟᱢ ᱟᱵᱚ ᱠᱷᱮᱨᱣᱟᱞ ᱥᱟᱶᱛᱟ ᱨᱮ ᱵᱟᱹᱭᱨᱤ ᱠᱚ ᱯᱟᱸᱡᱟ ᱧᱟᱢ ᱠᱟᱛᱮ ᱩᱱᱠᱩ ᱟᱥᱚᱞ ᱵᱟᱹᱭᱨᱤ ᱯᱟᱸᱡᱟ ᱧᱟᱢ ᱠᱚᱢ᱾ ᱫᱟᱲᱮᱭᱟᱜ ᱟᱹᱧ ᱢᱟᱪᱮᱫ ᱜᱚᱢᱠᱮ, ᱫᱟᱲᱮᱭᱟᱜ ᱟᱹᱧ᱾ ᱪᱮᱫᱟᱜ ᱵᱟᱹᱧ ᱫᱟᱲᱮᱭᱟᱜᱼᱟ? ᱡᱟᱱᱟᱢ ᱟᱭᱳ ᱥᱤᱯᱤᱧ ᱛᱚᱣᱟ ᱡᱮᱢᱮᱫ ᱠᱟᱱᱟ ᱢᱮᱱᱫᱚ ᱥᱟᱱᱟᱢᱟᱜ ᱤᱧ ᱫᱟᱲᱮᱭᱟᱜᱼᱟ᱾ ᱢᱮᱱᱠᱷᱟᱱ ᱟᱫᱚ ᱵᱟᱝ, ᱚᱠᱚᱭ ᱠᱷᱟᱹᱛᱤᱨ ᱟᱞᱮᱭᱟᱜ ᱥᱚᱲᱮ ᱥᱩᱠᱨᱤ ᱢᱟᱝᱥᱚ ᱥᱤᱧ ᱪᱷᱟᱹᱛᱩᱜ ᱠᱟᱱᱟ? ᱚᱠᱚᱭ ᱠᱷᱟᱹᱛᱤᱨ ᱫᱟᱫᱟ ᱵᱚᱭᱦᱟ ᱫᱩᱞᱟᱹᱲ ᱨᱟᱹᱯᱩᱫ ᱥᱤᱧ ᱪᱷᱟᱹᱛᱩᱜ ᱠᱟᱱᱟ? ᱢᱮᱱᱠᱷᱟᱱ ᱟᱫᱚ ᱵᱟᱝ, ᱛᱤᱦᱤᱧ ᱠᱷᱚᱱ ᱜᱮ ᱩᱱᱤ ᱟᱞᱮᱭᱤᱡ ᱟᱹᱥᱩᱞ ᱵᱟᱹᱭᱨᱤ ᱛᱤᱦᱤᱧ ᱫᱚᱧ ᱯᱟᱸᱡᱟ ᱛᱩᱫᱮᱭᱟ᱾ ᱢᱟᱨᱟᱝ ᱵᱩᱨᱩ ᱡᱟᱦᱮᱨ ᱟᱭᱳ, ᱟᱵᱮᱱ ᱛᱷᱩᱢ ᱟᱥᱤᱥ ᱤᱢᱟᱹᱧ ᱵᱮᱱ, ᱛᱟᱲᱟᱢ ᱰᱟᱦᱟᱨ ᱨᱮ ᱡᱮᱢᱚᱱ ᱡᱤᱛᱠᱟᱹᱨ ᱠᱟᱛᱮᱧ ᱨᱩᱣᱟᱹᱲ ᱠᱚᱜ ᱢᱟ᱾ ᱵᱟᱝ ᱛᱟᱞᱟ ᱵᱟᱝ, ᱡᱚᱢᱤ ᱫᱚ ᱵᱟᱹᱧ ᱦᱟᱹᱴᱤᱧᱟ᱾ ᱫᱟᱫᱟ, ᱞᱟᱹᱭ ᱢᱮ ᱛᱟᱦᱞᱮ, ᱱᱤᱭᱟᱹ ᱤᱧᱟᱹᱜ ᱡᱟᱭᱜᱟ ᱨᱮ ᱠᱤ ᱦᱚᱠ ᱵᱟᱹᱱᱩᱜ ᱛᱤᱧᱟᱹ? ᱦᱚᱠ ᱢᱮᱱᱟᱜ ᱛᱟᱢᱟ ᱛᱟᱞᱟ, ᱢᱮᱱᱠᱷᱟᱱ ᱦᱩᱰᱤᱧ ᱵᱚᱭᱦᱟ ᱵᱟᱝ ᱵᱟᱹᱦᱩᱭ ᱵᱚᱱᱫᱚ᱾ ᱫᱟᱫᱟ, ᱤᱧ ᱦᱚᱧ ᱧᱮᱞᱟ᱾ ᱵᱟᱝ ᱛᱟᱞᱟ, ᱢᱮᱱ ᱫᱤᱧ ᱛᱚ ᱵᱟᱹᱧ ᱦᱟᱹᱴᱤᱧᱟ᱾ ᱫᱟᱫᱟ, ᱞᱟᱹᱭ ᱢᱮ ᱛᱟᱦᱞᱮ, ᱱᱤᱭᱟᱹ ᱤᱧᱟᱹᱜ ᱚᱲᱟᱜ ᱨᱮ ᱠᱤ ᱦᱚᱠ ᱵᱟᱹᱱᱩᱜ ᱛᱤᱧᱟᱹ? ᱦᱚᱠ ᱢᱮᱱᱟᱜ ᱛᱟᱢᱟ ᱛᱟᱞᱟ, ᱢᱮᱱᱠᱷᱟᱱ ᱦᱩᱰᱤᱧ ᱵᱚᱭᱦᱟ ᱟᱹᱣᱨᱤ ᱵᱟᱹᱦᱩᱣᱟᱭ ᱵᱷᱳᱨ ᱫᱚ ᱡᱟᱭᱜᱟ ᱫᱚ ᱵᱟᱝ ᱦᱟᱹᱴᱤᱧᱚᱜᱼᱟ᱾ ᱫᱟᱫᱟ, ᱤᱧ ᱦᱚᱸ ᱪᱤᱠᱟᱹᱛᱮ ᱵᱟᱢ ᱨᱮᱵᱮᱱᱟ, ᱤᱧ ᱧᱮᱞᱟ᱾ ᱪᱤᱠᱟᱹ ᱛᱮ ᱵᱟᱢ ᱨᱮᱵᱮᱱᱟ? ᱵᱟᱝ ᱛᱟᱞᱟ ᱵᱟᱝ᱾ ᱟᱢ ᱡᱚᱛᱚᱠᱷᱚᱱ ᱵᱟᱢ ᱨᱮᱵᱮᱱᱟ, ᱛᱚᱛᱚᱠᱷᱚᱱ ᱫᱟᱞ ᱫᱟᱞ ᱛᱮ ᱟᱢᱟᱜ ᱫᱮᱭᱟ ᱦᱟᱨᱛᱟ ᱫᱟᱞ ᱠᱚᱛᱮ᱾ ᱫᱟᱫᱟ, ᱞᱟᱹᱭ ᱢᱮ, ᱨᱮᱵᱮᱱᱟ ᱥᱮ ᱵᱟᱢ ᱨᱮᱵᱮᱱᱟ? ᱵᱟᱝ ᱛᱟᱞᱟ, ᱜᱚᱡᱮᱧ ᱨᱮᱦᱚᱸ ᱡᱟᱭᱜᱟ ᱫᱚ ᱵᱟᱹᱧ ᱦᱟᱹᱴᱤᱧᱟ ᱛᱟᱞᱟ, ᱡᱟᱭᱜᱟ ᱫᱚ ᱵᱟᱹᱧ ᱦᱟᱹᱴᱤᱧᱟ᱾ ᱵᱟᱝ᱾ ᱫᱟᱞ ᱫᱟᱞ ᱛᱮ ᱫᱮᱭᱟ ᱦᱟᱨᱛᱟ ᱞᱟᱝ ᱪᱷᱩᱞᱟᱹᱣ ᱩᱛᱟᱹᱨ ᱛᱟᱢᱟ᱾ ᱵᱟᱝ ᱛᱟᱞᱟ᱾ ᱫᱟᱫᱟ, ᱞᱟᱹᱭ ᱢᱮ, ᱨᱮᱵᱮᱱᱟ ᱥᱮ ᱵᱟᱝ? ᱵᱟᱹᱞᱤᱧ ᱧᱟᱢᱟ ᱵᱟᱝ, ᱱᱤᱛᱚᱜ ᱜᱮ ᱡᱟᱭᱜᱟ ᱮᱢᱟᱞᱤᱧ ᱯᱮ᱾ ᱫᱟᱫᱟ, ᱞᱟᱹᱭ ᱢᱮ, ᱨᱮᱵᱮᱱᱟ ᱥᱮ ᱵᱟᱝ? ᱜᱩᱡᱩᱜ ᱨᱮᱦᱚᱸ ᱵᱟᱹᱧ ᱦᱟᱹᱴᱤᱧᱟ ᱵᱚᱭᱦᱟ᱾ ᱡᱟᱭᱜᱟ ᱫᱚ ᱵᱟᱹᱧ ᱦᱟᱹᱴᱤᱧᱟ᱾ ᱡᱟᱭᱜᱟ ᱫᱚ ᱵᱟᱹᱧ ᱦᱟᱹᱴᱤᱧᱟ᱾ ᱵᱟᱢ ᱦᱟᱹᱴᱤᱧᱟ᱾ ᱧᱮᱞ ᱢᱮ ᱪᱤᱠᱟᱹᱛᱮ ᱵᱟᱢ ᱦᱟᱹᱴᱤᱧᱟ᱾ ᱡᱟᱭᱜᱟ ᱮᱢᱟᱞᱤᱧ ᱯᱮ᱾ ᱵᱟᱢ ᱦᱟᱹᱴᱤᱧᱟ᱾ ᱫᱟᱞ ᱫᱟᱞ ᱛᱮᱞᱟᱝ ᱜᱚᱡ ᱩᱛᱟᱹᱨ ᱢᱮᱭᱟ᱾ ᱞᱟᱹᱭ ᱢᱮ ᱫᱟᱫᱟ, ᱨᱮᱵᱮᱱ ᱢᱮᱱᱟᱢᱟ ᱥᱮ ᱵᱟᱹᱱᱩᱜᱼᱟ? ᱵᱟᱝ, ᱵᱟᱝ ᱛᱟᱞᱟ, ᱵᱟᱝ᱾ ᱜᱚᱡ ᱠᱟᱹᱫᱤᱧ ᱨᱮᱦᱚᱸ ᱡᱟᱭᱜᱟ ᱫᱚ ᱵᱟᱹᱧ ᱦᱟᱹᱴᱤᱧᱟ ᱛᱟᱞᱟ, ᱡᱟᱭᱜᱟ ᱫᱚ ᱵᱟᱹᱧ ᱦᱟᱹᱴᱤᱧᱟ᱾ ᱵᱟᱢ ᱦᱟᱹᱴᱤᱧᱟ᱾ ᱫᱟᱞ ᱫᱟᱞ ᱛᱮ ᱟᱢ ᱱᱚᱰᱮ ᱠᱷᱚᱱ ᱫᱮᱭᱟ ᱦᱟᱨᱛᱟ ᱞᱟᱝ ᱪᱷᱟᱞ ᱩᱛᱟᱹᱨ ᱛᱟᱢᱟ᱾ ᱫᱟᱫᱟ, ᱪᱮᱫ ᱠᱷᱟᱹᱛᱤᱨ ᱛᱮᱜᱮ ᱫᱟᱫᱟ ᱵᱤᱱ ᱫᱟᱞᱮᱫ ᱠᱤᱱᱟᱹ? ᱯᱷᱩᱨᱜᱟᱹᱞ, ᱟᱢ ᱫᱚ ᱱᱚᱰᱮ ᱦᱮᱡ ᱚᱠᱚᱭ ᱢᱮᱱ ᱟᱠᱟᱫ ᱢᱮᱭᱟ? ᱟᱢ ᱫᱚ ᱱᱚᱰᱮ ᱫᱚ ᱚᱠᱚᱭ ᱦᱮᱡ ᱢᱮᱱ ᱟᱠᱟᱫ ᱢᱮᱭᱟ? ᱦᱮᱡ ᱱᱟᱢ ᱠᱚ᱾ ᱫᱟᱫᱟ, ᱚᱠᱟ ᱠᱷᱟᱹᱛᱤᱨ ᱛᱮ ᱛᱤᱦᱤᱧ ᱢᱟᱲᱟᱝ ᱫᱚ ᱵᱟᱭ ᱦᱩᱭ ᱠᱮᱫᱟ, ᱚᱱᱟ ᱦᱚᱸ ᱪᱮᱫ ᱱᱚᱝᱠᱟ? ᱟᱢᱟᱜ ᱫᱮᱭᱟ ᱞᱟᱹᱠᱛᱤ ᱵᱟᱹᱱᱩᱜ ᱛᱟᱢᱟ᱾ ᱛᱟᱞᱟ ᱫᱚ ᱵᱟᱭ ᱫᱟᱞ ᱠᱟᱫᱤᱧᱟ ᱦᱚᱯᱚᱱ᱾ ᱛᱟᱞᱟ ᱫᱚ ᱤᱧ ᱜᱤᱧ ᱫᱟᱞᱮ ᱠᱟᱱ ᱛᱟᱦᱮᱱᱟ᱾ ᱦᱚᱯᱚᱱ᱾ ᱛᱟᱞᱟ ᱫᱚ ᱤᱧ ᱜᱤᱧ ᱫᱟᱞᱮ ᱠᱟᱱ ᱛᱟᱦᱮᱱᱟ ᱦᱚᱯᱚᱱ᱾ ᱤᱧ ᱵᱩᱡᱷᱟᱹᱣ ᱫᱟᱲᱮᱭᱟᱜ ᱠᱟᱱᱟ ᱫᱟᱫᱟ, ᱤᱧ ᱵᱩᱡᱷᱟᱹᱣ ᱫᱟᱲᱮᱭᱟᱜ ᱠᱟᱱᱟ᱾ ᱛᱤᱦᱤᱧ ᱱᱩᱠᱤᱱ ᱵᱟᱨ ᱦᱚᱲ ᱴᱷᱮᱱ ᱢᱤᱫᱴᱮᱱ ᱠᱩᱠᱞᱤᱧ ᱠᱷᱚᱡᱚᱜᱼᱟ᱾ ᱞᱟᱹᱭ ᱢᱮ ᱦᱤᱞᱤ, ᱪᱮᱫ ᱠᱷᱟᱹᱛᱤᱨ ᱛᱮᱦᱮᱧ ᱱᱩᱠᱤᱱ ᱪᱮᱛᱟᱱ ᱱᱚᱝᱠᱟ ᱱᱟᱦᱟᱪᱟᱨ ᱵᱟᱝ ᱪᱟᱹᱞᱩ ᱟᱠᱟᱫ? ᱛᱟᱞᱟ ᱫᱟ, ᱟᱢ ᱦᱚᱸ ᱞᱟᱹᱭ ᱢᱮ᱾ ᱵᱟᱢ ᱞᱟᱹᱭ ᱦᱟᱹᱵᱤᱡ ᱟᱢ ᱦᱚᱸ ᱱᱚᱣᱟ ᱪᱟᱵᱩᱠ ᱨᱮ ᱫᱟᱞ ᱫᱟᱫᱤᱧ ᱫᱟᱞ ᱪᱷᱤᱸᱰ ᱪᱟᱵᱟ ᱢᱮᱭᱟ᱾ ᱵᱟᱝ, ᱵᱟᱝ᱾ ᱟᱢᱟᱜ ᱠᱩᱠᱢᱩ ᱛᱮᱞᱟ ᱫᱚ ᱤᱧ ᱫᱚ ᱵᱟᱹᱧ ᱨᱩᱣᱟᱹᱲᱟ᱾ ᱵᱟᱝ, ᱵᱟᱝᱟ᱾ ᱵᱟᱝᱟ, ᱟᱞᱚᱢ ᱫᱟᱞᱮᱭᱟ᱾ ᱟᱞᱚᱢ ᱫᱟᱞᱮᱭᱟ, ᱦᱚᱯᱚᱱ᱾ ᱟᱞᱚᱢ ᱫᱟᱞᱮᱭᱟ᱾ ᱟᱞᱚᱢ ᱫᱟᱞᱮᱭᱟ᱾ ᱵᱟᱝᱟ᱾ ᱛᱟᱞᱟ ᱵᱟᱹᱵᱩ᱾ ᱟᱨ ᱛᱟᱞᱟ᱾ ᱛᱚᱵᱮ ᱪᱮᱫ? ᱛᱟᱦᱞᱮ ᱠᱟᱹᱠᱤᱭᱟᱹ, ᱟᱞᱮ ᱵᱚᱭᱦᱟ ᱫᱩᱞᱟᱹᱲ ᱛᱟᱞᱟᱨᱮ ᱟᱯᱮᱭᱟᱜ ᱚᱠᱛᱚ ᱫᱚ ᱟᱨ 5 ᱢᱤᱱᱤᱴ᱾ ᱯᱚᱴᱟᱣ ᱠᱟᱫᱟ᱾ ᱟᱯᱮᱭᱟᱜ ᱚᱠᱛᱚ ᱫᱚ ᱟᱨ 5 ᱢᱤᱱᱤᱴ᱾ ᱨᱟᱹᱥᱠᱟᱹ ᱟᱹᱜᱩᱭ ᱞᱟᱹᱜᱤᱫ ᱟᱨ ᱫᱟᱫᱟ ᱠᱟᱛᱷᱟ ᱛᱮ ᱪᱟᱞᱟᱣ ᱠᱟᱛᱮ ᱦᱚᱯᱚᱱ ᱵᱟᱹᱵᱩᱣᱟᱜ ᱡᱟᱢᱟ ᱠᱚ ᱫᱟᱠᱟᱭ ᱥᱟᱢᱵᱟᱣ ᱠᱟᱫᱟ ᱠᱚ ᱟᱨ ᱠᱩᱢᱵᱽᱲᱩᱭ ᱥᱟᱡᱟᱣ ᱠᱟᱫᱮᱭᱟ, ᱠᱩᱢᱵᱽᱲᱩ᱾ ᱪᱷᱤ, ᱪᱷᱤ, ᱠᱤᱭᱟᱹ᱾ ᱪᱷᱤ, ᱪᱷᱤ, ᱠᱤᱭᱟᱹ᱾ ᱤᱧ ᱫᱩᱧ ᱢᱚᱱᱮ ᱞᱮᱫᱟ ᱟᱢ ᱫᱚ ᱢᱤᱫᱴᱟᱝ ᱱᱟᱯᱟᱭ ᱛᱤᱨᱞᱟᱹ ᱦᱚᱯᱚᱱ ᱠᱟᱱᱟᱢ ᱢᱮᱱᱛᱮ, ᱵᱟᱲᱟᱭ ᱵᱟᱝ ᱛᱟᱦᱮᱸ ᱞᱮᱱ ᱛᱤᱧᱟᱹ᱾ ᱟᱢ ᱫᱚ ᱢᱤᱫᱴᱟᱝ ᱥᱟᱶᱛᱟ ᱜᱷᱟᱨᱚᱸᱡᱽ ᱨᱮᱱ ᱥᱩᱛᱩᱜ ᱵᱟᱝ ᱠᱟᱱᱟ᱾ ᱟᱢ ᱫᱚ ᱮᱭ ᱪᱤᱠᱟᱹᱭ, ᱱᱩᱭ ᱞᱤᱢᱟᱹᱱ ᱜᱚᱡ ᱠᱟᱛᱮ ᱠᱳᱱᱳ ᱞᱟᱵᱷ ᱵᱟᱹᱱᱩᱜᱼᱟ᱾ ᱪᱮᱫ ᱢᱮ ᱥᱩᱥᱩᱨ ᱵᱟᱝ ᱥᱟᱛᱟ, ᱥᱩᱥᱩᱨ ᱵᱟᱝ ᱜᱚᱡ ᱠᱟᱛᱮ ᱪᱮᱫ ᱢᱮ ᱥᱩᱥᱩᱨ ᱵᱟᱝ ᱥᱟᱛᱟ? ᱚᱠᱚᱭ ᱵᱟᱹᱭᱨᱤ ᱠᱷᱟᱹᱛᱤᱨ ᱛᱮᱦᱮᱧ ᱥᱟᱶᱛᱟ ᱨᱮᱱᱟᱜ ᱟᱹᱱᱤ ᱢᱤᱥᱟᱹᱜ ᱠᱟᱱᱟ? ᱚᱠᱚᱭ ᱥᱩᱥᱩᱨ ᱵᱟᱝ ᱠᱷᱟᱹᱛᱤᱨ ᱛᱮᱦᱮᱧ ᱟᱵᱚᱣᱟᱜ ᱥᱚᱝᱥᱟᱨ ᱟᱯᱮᱭᱟᱜ ᱨᱟᱹᱯᱩᱫ ᱪᱟᱫᱩᱨ ᱪᱟᱵᱟᱣ ᱠᱟᱱᱟ? ᱩᱱᱤ ᱯᱟᱸᱡᱟ ᱧᱟᱢ ᱠᱟᱛᱮ ᱥᱟᱥᱮᱛ ᱢᱟᱭᱟ ᱥᱟᱥᱮᱛ᱾ ᱫᱟᱫᱟ, ᱤᱧ ᱫᱚ ᱟᱹᱰᱤ ᱢᱟᱨᱟᱝ ᱤᱧ ᱠᱟᱹᱭ ᱠᱟᱫᱟ᱾ ᱵᱟᱹᱦᱩᱣᱟᱜ ᱠᱟᱛᱷᱟ ᱛᱮ ᱪᱟᱞᱟᱣ ᱠᱟᱛᱮ, ᱫᱟᱫᱟ, ᱤᱧ ᱫᱚ ᱟᱹᱰᱤ ᱢᱟᱨᱟᱝ ᱤᱧ ᱠᱟᱹᱭ ᱠᱟᱫᱟ, ᱫᱟᱫᱟ᱾ ᱤᱧ ᱫᱚ ᱤᱠᱟᱹ ᱠᱟᱹᱧ ᱢᱮ᱾ ᱫᱤᱫᱤ, ᱤᱧ ᱫᱚ ᱤᱠᱟᱹ ᱠᱟᱹᱧ ᱢᱮ, ᱫᱤᱫᱤ᱾ ᱤᱧ ᱴᱷᱮᱱ ᱫᱚ ᱤᱠᱟᱹ ᱫᱚ ᱵᱟᱹᱱᱩᱜᱼᱟ᱾ ᱪᱟᱞᱟᱜ, ᱤᱠᱟᱹ ᱠᱟᱹᱧ ᱢᱮ᱾ ᱪᱟᱞᱟᱜ ᱢᱮ᱾ ᱦᱚᱯᱚᱱ ᱵᱟᱹᱦᱩ, ᱠᱚᱭ ᱡᱚᱝ ᱢᱮ᱾ ᱵᱟᱝᱟ, ᱛᱟᱞᱟ ᱢᱟᱹᱭ᱾ ᱟᱢ ᱫᱚ ᱟᱹᱰᱤ ᱱᱟᱯᱟᱭ ᱜᱮᱢ ᱠᱟᱹᱢᱤ ᱠᱮᱫᱟ, ᱛᱟᱞᱟ ᱢᱟᱹᱭ᱾ ᱟᱹᱰᱤ ᱱᱟᱯᱟᱭ ᱜᱮᱢ ᱠᱟᱹᱢᱤ ᱠᱮᱫᱟ᱾ ᱤᱧ ᱜᱮ ᱵᱟᱹᱲᱤᱡ ᱤᱧ ᱠᱟᱹᱢᱤ ᱠᱮᱫᱟ, ᱛᱟᱞᱟ ᱢᱟᱹᱭ᱾ ᱟᱢ ᱫᱚ ᱚᱱᱠᱟᱱ ᱵᱟᱹᱲᱤᱡ ᱫᱚ ᱫᱤᱫᱤ ᱛᱤᱥ ᱦᱚᱸ ᱵᱟᱹᱧ ᱠᱟᱹᱢᱤᱭᱟ᱾ ᱦᱚᱯᱚᱱ᱾ ᱮᱞᱮ, ᱢᱟ ᱛᱚᱵᱮ, ᱢᱟ ᱛᱚᱵᱮ ᱤᱧ ᱪᱟᱞᱟᱜ ᱠᱟᱱᱟ᱾ ᱟᱵᱚ ᱱᱚᱣᱟ ᱡᱟᱦᱟᱸᱭ, ᱟᱵᱚ ᱚᱱᱟ ᱥᱤᱨᱟᱹ ᱵᱟᱠᱷᱳᱞ ᱡᱟᱦᱟᱸᱭ ᱨᱟᱹᱯᱩᱫ ᱪᱷᱤᱱ ᱥᱩᱛᱟᱹᱨ ᱠᱟᱫᱟ, ᱤᱧ ᱪᱟᱞᱟᱜ ᱠᱟᱱᱟ᱾ ᱩᱱᱤ ᱵᱟᱹᱭᱨᱤ ᱯᱟᱸᱡᱟ, ᱢᱟᱨᱟᱝ ᱵᱩᱨᱩ ᱡᱟᱦᱮᱨ ᱴᱷᱮᱱ ᱠᱤᱨᱤᱧ ᱦᱟᱛᱟᱣ ᱠᱟᱱ ᱢᱮᱱᱫᱚ, ᱩᱱᱤ ᱵᱟᱹᱭᱨᱤ ᱯᱟᱸᱡᱟ ᱠᱟᱛᱮ ᱤᱧᱤᱧ ᱦᱤᱡᱩᱜᱼᱟ᱾ ᱢᱟ ᱫᱟᱫᱟ, ᱟᱹᱥᱤᱥ ᱤᱢᱟᱹᱧ ᱯᱮ, ᱤᱧᱤᱧ ᱪᱟᱞᱟᱜ ᱠᱟᱱᱟ ᱩᱱᱤ ᱵᱟᱹᱭᱨᱤ ᱯᱟᱸᱡᱟ᱾ ᱦᱚᱯᱚᱱ ᱵᱟᱹᱵᱩ᱾ ᱦᱚᱯᱚᱱ ᱵᱟᱹᱵᱩ, ᱫᱮᱞᱟ ᱵᱚᱱ ᱧᱮᱞᱮᱭᱟ᱾ ᱦᱚᱯᱚᱱ ᱵᱟᱹᱵᱩ᱾ ᱞᱚ ᱞᱮᱱᱠᱷᱟᱱ ᱛᱚᱨᱚᱡᱚᱜ ᱜᱮᱭᱟᱭ, ᱞᱟᱲᱟᱣ ᱞᱮᱱᱠᱷᱟᱱ ᱯᱟᱲᱟᱜ ᱜᱮᱭᱟᱭ᱾ ᱫᱩᱠᱷᱩ ᱥᱚᱨᱮᱱ᱾ ᱢᱮᱱᱠᱷᱟᱱ ᱵᱟᱝ! ᱟᱢᱟᱜ ᱱᱚᱣᱟ ᱥᱩᱞᱩᱠ ᱜᱷᱟᱨᱚᱸᱡᱽ ᱛᱚᱯᱟ ᱯᱟᱨᱠᱚᱢ ᱞᱮᱠᱟ᱾ ᱟᱢᱟᱜ ᱫᱚ ᱱᱤᱛᱚᱜ ᱚᱠᱟ ᱥᱮᱱ ᱪᱟᱞᱟᱜ ᱨᱮ ᱰᱟᱦᱟᱨ ᱦᱚᱸ ᱵᱟᱹᱱᱩᱜ ᱟᱠᱟᱫ ᱛᱟᱢᱟ᱾ ᱮ ᱦᱳ ᱯᱮᱲᱟ ᱦᱚᱲ, ᱟᱫᱚ ᱟᱢ ᱟᱹᱰᱤ ᱞᱚᱜᱚᱱ ᱤᱧᱟᱹᱜ ᱚᱲᱟᱜ ᱛᱮ ᱫᱚᱨᱠᱟᱨ ᱦᱩᱭ ᱞᱮᱱᱠᱷᱟᱱ ᱤᱧ ᱜᱮᱛᱚ ᱧᱮᱞᱟ ᱠᱚᱣᱟ᱾ ᱪᱮᱫ ᱠᱟᱛᱷᱟᱢ ᱫᱤᱥᱟᱹ ᱠᱮᱫᱟ? ᱥᱮᱞᱟᱛᱤ! ᱦᱮᱸ? ᱮᱠᱟᱞ ᱫᱟᱹᱲ ᱨᱮᱱᱟᱜ ᱟᱞᱚᱢ ᱨᱤᱠᱟᱹᱭᱟ᱾ ᱟᱨ ᱵᱟᱝᱠᱷᱟᱱ ᱱᱚᱰᱮ ᱜᱮ ᱟᱢᱟᱜ ᱫᱚ ᱛᱮᱦᱮᱧ ᱢᱩᱪᱟᱹᱫ ᱫᱤᱱ᱾ ᱮ ᱦᱳ, ᱟᱫᱚ ᱪᱮᱫ ᱩᱱᱟᱹᱜ ᱨᱟᱹᱜᱤ ᱟᱹᱲᱤᱥ ᱠᱟᱛᱮ ᱤᱧ ᱴᱷᱮᱱ ᱦᱮᱡ ᱠᱟᱱ ᱛᱟᱢᱟ? ᱟᱢ ᱠᱷᱟᱹᱛᱤᱨ, ᱦᱮᱸ? ᱟᱢ ᱠᱷᱟᱹᱛᱤᱨ ᱤᱧᱟᱹᱜ ᱥᱚᱝᱥᱟᱨ ᱨᱟᱹᱯᱩᱫ ᱪᱷᱤᱛᱤᱨ ᱵᱤᱛᱤᱨ ᱠᱟᱱ ᱛᱟᱞᱮᱭᱟ᱾ ᱪᱷᱤᱛᱤᱨ ᱵᱤᱛᱤᱨ ᱠᱟᱱᱟ᱾ ᱟᱢ ᱠᱷᱟᱹᱛᱤᱨ ᱵᱚᱭᱦᱟ ᱛᱟᱞᱟᱨᱮ ᱮᱠᱴᱟ ᱥᱤᱠᱤᱲ ᱵᱟᱝ ᱫᱚ ᱠᱚᱴᱟ ᱟᱠᱟᱱ᱾ What? ᱥᱮᱸᱜᱮᱞ ᱵᱟᱹᱴᱤ! ᱟᱢ ᱤᱧ ᱤᱠᱟᱹ ᱫᱚ ᱵᱟᱹᱧ ᱮᱢᱟ, ᱥᱮᱸᱜᱮᱞ ᱵᱟᱹᱴᱤ᱾ ᱟᱢ ᱤᱧ ᱤᱠᱟᱹ ᱫᱚ ᱵᱟᱹᱧ ᱮᱢᱟ, ᱟᱢ ᱛᱮᱦᱮᱧ ᱱᱚᱣᱟ ᱠᱟᱹᱯᱤ ᱠᱟᱹᱱᱟᱹᱧ, ᱱᱚᱰᱮ ᱜᱤᱧ ᱢᱩᱪᱟᱹᱫ ᱠᱮᱫ ᱛᱟᱢᱟ᱾ ᱚᱲᱟᱜ ᱠᱷᱚᱱ ᱠᱟᱹᱱᱟᱹᱧ᱾ ᱯᱷᱩᱨᱜᱟᱹᱞ ᱵᱟᱹᱵᱩ, ᱥᱮᱸᱜᱮᱞ ᱢᱟᱹᱱᱰᱤ ᱟᱢ? ᱯᱷᱩᱨᱜᱟᱹᱞ ᱵᱟᱹᱵᱩ, ᱪᱤᱠᱟ ᱟᱢᱮᱢ ᱠᱷᱩᱱ ᱠᱮᱫᱮᱭᱟ? ᱪᱷᱩᱨᱤᱢ ᱵᱚᱥᱟᱣ ᱫᱮᱭᱟ? ᱮᱭᱟ ᱚᱠᱟᱭ ᱱᱟᱯᱮ ᱠᱚᱲᱟ ᱠᱚ? ᱠᱷᱩᱱ ᱦᱩᱭ ᱠᱟᱱᱟ, ᱠᱷᱩᱱ ᱫᱚ, ᱠᱷᱩᱱ! ᱮᱭᱟ ᱚᱠᱟᱭ ᱱᱟᱯᱮ? ᱮᱭᱟ ᱵᱮᱯᱟᱨᱤ! ᱧᱩᱛᱩᱢ ᱛᱮ ᱴᱮᱸᱜᱟᱣ ᱛᱟᱭᱟ, ᱮ ᱞᱚᱜᱚ ᱧᱩᱛᱩᱢ ᱛᱮ᱾ ᱪᱮᱫ ᱠᱟᱱᱟᱭ? ᱦᱚᱯᱚᱱ, ᱦᱚᱯᱚᱱ, ᱟᱢ ᱛᱤᱱᱟᱹᱜ? ᱦᱚᱯᱚᱱ! ᱫᱟᱞ ᱫᱟᱞ ᱛᱮ ᱱᱩᱭ ᱫᱚ ᱥᱮ ᱫᱟᱞᱮ ᱵᱮᱱ! ᱫᱟᱞᱮ ᱵᱮᱱ! ᱡᱟᱦᱟᱸ ᱥᱮᱸᱜᱮᱞ ᱢᱟᱹᱱᱰᱤ ᱠᱟᱹᱢᱤ ᱠᱮᱫ, ᱱᱚᱣᱟ ᱫᱚ ᱟᱹᱰᱤ ᱵᱟᱹᱲᱤᱡ ᱠᱟᱹᱢᱤ ᱠᱮᱫᱟ᱾ ᱢᱮᱱᱠᱷᱟᱱ ᱵᱚᱭᱦᱟ ᱠᱚ, ᱱᱩᱭ ᱫᱚ ᱟᱹᱭᱤᱱ ᱫᱚ ᱟᱵᱚᱣᱟᱜ ᱛᱤ ᱛᱮᱫᱚ ᱵᱟᱢ ᱦᱟᱛᱟᱣᱟ᱾ ᱱᱩᱭ ᱫᱚ ᱥᱤᱵᱤᱠ ᱯᱩᱞᱤᱥ ᱴᱷᱮᱱ ᱥᱮ ᱛᱷᱟᱱᱟ ᱯᱩᱞᱤᱥ ᱴᱷᱮᱱ ᱠᱷᱚᱵᱚᱨ ᱮᱢ ᱠᱟᱛᱮ ᱱᱩᱭ ᱫᱚ ᱛᱷᱟᱱᱟ ᱛᱮ ᱵᱷᱮᱡᱟ ᱦᱩᱭᱩᱜᱼᱟ᱾ ᱡᱮ ᱞᱟᱹᱜᱤᱫ ᱛᱮ ᱵᱷᱮᱡᱟᱭᱟ, ᱪᱟᱸᱫᱚ ᱵᱚᱸᱜᱟ ᱴᱷᱮᱱ ᱱᱚᱣᱟ ᱜᱤᱧ ᱱᱮᱦᱚᱨᱚᱜᱼᱟ, ᱱᱩᱭ ᱫᱚ ᱡᱮᱢᱚᱱ ᱯᱷᱟᱸᱥᱤ ᱠᱷᱩᱱᱴᱤ ᱨᱮᱠᱚ ᱟᱠᱟᱭᱮ᱾ ᱤᱧ ᱫᱚ ᱤᱱᱠᱟᱹ ᱠᱟᱹᱧ ᱢᱮ ᱢᱟᱹᱭ᱾ ᱟᱹᱰᱤ ᱢᱟᱨᱟᱝ ᱟᱢᱟᱜ ᱥᱩᱞᱩᱠ ᱥᱚᱝᱥᱟᱨ ᱨᱮ ᱵᱟᱹᱲᱤᱡ ᱠᱟᱹᱢᱤ ᱠᱟᱱᱟ᱾ ᱫᱟᱫᱟ, ᱟᱢ ᱫᱚ ᱤᱱᱠᱟᱹ ᱫᱚ ᱵᱟᱢ ᱧᱟᱢᱟ ᱫᱟᱫᱟ, ᱟᱢ ᱫᱚ ᱵᱟᱲᱟᱭ ᱠᱟᱜ ᱢᱮ, ᱟᱢᱟᱜ ᱢᱤᱥᱨᱟᱢ ᱫᱚᱭ ᱜᱚᱡ ᱟᱠᱟᱱᱟ, ᱜᱚᱡ᱾ ᱦᱚᱯᱚᱱ ᱵᱟᱹᱵᱩ, ᱤᱧ ᱦᱚᱯᱚᱱ, ᱟᱢᱟᱜ ᱢᱤᱥᱨᱟᱢ ᱫᱚ ᱜᱚᱡ ᱟᱠᱟᱱᱟ᱾ ᱟᱨ ᱱᱩᱠᱩ ᱛᱤᱥ ᱦᱚᱸ ᱠᱟᱱ ᱫᱤᱥᱚᱢ ᱨᱮᱜᱮ ᱟᱢ ᱫᱚ ᱩᱱᱠᱩ ᱫᱚ ᱜᱚᱡ ᱮᱢ ᱢᱮ, ᱜᱚᱡ᱾ ᱡᱟᱶᱟᱭ, ᱟᱹᱞᱤᱧ ᱫᱚ ᱤᱱᱠᱟᱹ ᱜᱮᱞᱤᱧ ᱢᱮᱱᱟ, ᱡᱟᱶᱟᱭ᱾ ᱟᱹᱞᱤᱧ ᱴᱷᱮᱱ ᱫᱚ ᱪᱮᱫ ᱵᱮᱱ ᱤᱠᱟᱹᱜ ᱠᱟᱱᱟ? ᱟᱯᱮᱭᱟᱜ ᱚᱠᱛᱚ ᱫᱚ ᱢᱩᱪᱟᱹᱫ ᱟᱠᱟᱱᱟ᱾ ᱤᱠᱟᱹ ᱫᱚ ᱠᱷᱚᱡᱚᱜ ᱢᱮ᱾ ᱟᱯᱮᱭᱟᱜ ᱚᱠᱛᱚ ᱫᱚ ᱢᱩᱪᱟᱹᱫ ᱟᱠᱟᱱᱟ᱾ ᱱᱚᱜᱼᱚᱭ ᱧᱮᱞ ᱵᱮᱱ, ᱥᱮᱸᱜᱮᱞ ᱢᱟᱹᱱᱰᱤ ᱡᱟᱦᱟᱸᱭ ᱠᱟᱹᱢᱤ ᱠᱮᱫ, ᱱᱚᱣᱟ ᱫᱚ ᱟᱹᱰᱤ ᱵᱟᱹᱲᱤᱡ ᱠᱟᱹᱢᱤ ᱠᱮᱫᱟ᱾ ᱱᱩᱠᱩ ᱞᱮᱠᱟᱱ ᱦᱚᱲ ᱠᱷᱟᱹᱛᱤᱨ ᱜᱮ ᱫᱷᱚᱨᱚᱢ ᱠᱟᱹᱢᱤ ᱠᱚᱞᱪᱟ ᱠᱟᱛᱮ, ᱫᱮᱵ ᱫᱮᱵ ᱵᱟᱜᱟᱱ ᱛᱟᱦᱮᱸ ᱠᱟᱛᱮ, ᱡᱟᱹᱛ ᱪᱮᱛᱟᱱ, ᱯᱟᱹᱨᱥᱤ ᱪᱮᱛᱟᱱ ᱮᱛᱚᱦᱚᱵ ᱟᱠᱟᱫᱟ ᱠᱚ ᱵᱮᱵᱽᱥᱟ ᱵᱟᱹᱱᱤᱡᱽᱡᱚ᱾ ᱱᱩᱠᱩ ᱞᱮᱠᱟᱱ ᱦᱚᱲ ᱠᱷᱟᱹᱛᱤᱨ ᱜᱮ ᱵᱚᱭᱦᱟ ᱵᱚᱭᱦᱟ ᱠᱚ ᱵᱷᱤᱸᱰᱟᱹᱭᱮᱫ ᱠᱚᱣᱟ, ᱵᱚᱸᱜᱟ ᱵᱩᱨᱩ ᱠᱚ ᱵᱷᱤᱸᱰᱟᱹᱭᱮᱫ ᱠᱚᱣᱟ, ᱟᱹᱛᱩ ᱠᱚ ᱵᱷᱤᱸᱰᱟᱹᱭᱮᱫ ᱠᱚᱣᱟ᱾ ᱟᱨ ᱱᱩᱭ ᱥᱮᱸᱜᱮᱞ ᱢᱟᱹᱱᱰᱤ ᱡᱟᱦᱟᱸᱭ ᱠᱟᱹᱢᱤ ᱠᱮᱫ, ᱟᱫᱚ ᱟᱹᱰᱤ ᱵᱟᱹᱲᱤᱡ ᱮ ᱠᱟᱹᱢᱤ ᱠᱮᱫᱟ᱾ ᱚᱱᱟ ᱞᱮᱠᱟᱛᱮ ᱛᱮᱦᱮᱧ ᱱᱚᱣᱟ ᱥᱚᱨᱮᱱ ᱵᱟᱠᱷᱳᱞ ᱡᱤᱸᱜᱚᱞ ᱡᱚᱝᱜᱚᱞ ᱪᱟᱵᱟᱭᱮᱱᱟ᱾ ᱥᱟᱱᱟᱢ ᱦᱚᱲᱟᱜ ᱢᱮᱫ ᱫᱟᱜ ᱠᱚᱲᱟᱢ ᱪᱮᱛᱟᱱ ᱛᱮ ᱞᱤᱸᱜᱤᱱᱚᱜ ᱠᱟᱱᱟ᱾ ᱚᱱᱟ ᱠᱷᱟᱹᱛᱤᱨ ᱤᱧ ᱫᱩᱧ ᱢᱮᱱᱟ, ᱱᱩᱭ ᱥᱮᱸᱜᱮᱞ ᱢᱟᱹᱱᱰᱤ ᱞᱮᱠᱟ ᱡᱟᱦᱟᱸᱭ ᱵᱟᱹᱲᱤᱡ ᱮ ᱠᱟᱹᱢᱤᱭᱟ, ᱱᱚᱝᱠᱟ ᱜᱮ ᱫᱟᱞ ᱫᱟᱞ ᱛᱮ ᱱᱚᱣᱟ ᱱᱩᱭ ᱜᱷᱟᱨᱚᱸᱡᱽ ᱨᱮᱵᱚᱱ ᱯᱟᱸᱡᱟ ᱧᱟᱢ ᱠᱟᱛᱮ ᱫᱟᱞ ᱥᱟᱥᱮᱛ ᱠᱚᱣᱟ ᱵᱚᱱ ᱟᱥᱚᱞ ᱵᱟᱹᱭᱨᱤ᱾